ᱩᱱᱠᱩ ᱴᱷᱮᱱ ᱠᱷᱚᱱ ᱫᱚ ᱰᱟᱭᱵᱷᱟᱨᱴ ᱥᱮ ᱠᱚᱱᱵᱷᱟᱨᱴ ᱟᱠᱟᱱᱟ᱾ ᱮᱱ ᱠᱚᱱᱵᱷᱟᱨᱴ ᱟᱠᱟᱱ ᱠᱷᱟᱱ ᱫᱚ ᱡᱟᱦᱟᱸ ᱛᱤᱱᱟᱹᱜ ᱩᱱᱤ ᱥᱟᱢᱟᱝ ᱨᱮ ᱢᱚᱡᱽ ᱡᱤᱱᱤᱥᱮᱢ ᱟᱹᱜᱩᱭ, ᱩᱱᱤ ᱫᱚ ᱵᱟᱹᱲᱤᱡ ᱜᱮ ᱧᱮᱞᱟ᱾ जिंदगी से कुछ हो ना हो, लेकिन बच्चा पागल जरूर हो जाए। ᱚᱱᱟ ᱫᱚ ᱵᱟᱨ ᱵᱟᱨ ᱞᱟᱹᱭᱚᱜ ᱠᱟᱱᱟ ᱡᱮ ᱱᱩᱠᱩ ᱫᱚ ᱫᱷᱚᱨᱢᱟᱱᱛᱨᱤ ᱠᱚᱱᱵᱷᱟᱨᱴᱮᱰ ᱦᱚᱲ ᱠᱟᱱᱟ ᱠᱚ᱾ समर्थक मुर्दाबाद! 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 ᱥᱟᱱᱛᱟᱲ ᱯᱟᱨᱜᱟᱱᱟ ᱥᱴᱩᱰᱮᱱᱴ ᱤᱭᱩᱱᱤᱭᱚᱱ ᱡᱤᱱᱫᱟᱵᱟᱫ! ᱜᱚᱢᱠᱮ ᱦᱚᱲ ᱟᱨ ᱱᱩᱠᱩ ᱜᱟᱹᱭ ᱦᱚᱯᱚᱱ, ᱱᱩᱠᱩ ᱫᱚᱠᱚ ᱢᱤᱫ ᱜᱮᱭᱟ᱾ ᱯᱨᱚᱛᱷᱚᱢ ᱠᱚ ᱴᱟᱨᱜᱮᱴ ᱞᱮᱫ ᱛᱟᱦᱮᱸ ᱱᱩᱠᱩ ᱟᱛᱮ ᱟᱵᱚ ᱵᱚᱱ, ᱥᱴᱩᱰᱮᱱᱴ ᱟᱛᱮ ᱟᱵᱚ ᱵᱚᱱ ᱵᱤᱨᱳᱫᱷ ᱢᱟ᱾ ᱮᱱᱠᱷᱟᱱ ᱥᱴᱩᱰᱮᱱᱴ ᱟᱛᱮ ᱧᱮᱞ ᱠᱮᱫᱟ ᱵᱟᱠᱚ ᱫᱟᱲᱮᱭᱟᱫᱟ, ᱩᱱ ᱥᱚᱢᱚᱭ ᱫᱚ ᱱᱩᱠᱩ ᱢᱟᱱᱮ ᱪᱮᱫ ᱠᱚ ᱢᱮᱛᱟᱜ ᱠᱟᱱᱟ, ᱜᱟᱹᱭ ᱰᱟᱝᱨᱟ ᱜᱩᱯᱤ, ᱜᱟᱹᱭ ᱰᱟᱝᱨᱟ ᱰᱚᱠᱴᱚᱨ ᱦᱚᱲ, ᱱᱩᱠᱩ ᱜᱟᱹᱭ ᱰᱟᱝᱨᱟ ᱦᱚᱲ, ᱱᱩᱠᱩ ᱟᱠᱚ ᱵᱤᱨᱳᱫᱷ ᱯᱟᱨᱮ ᱠᱚ ᱞᱟᱜᱟᱣ᱾ ᱱᱚᱣᱟ ᱵᱤᱜᱽᱜᱟᱱᱤᱠ ᱞᱤᱯᱤ ᱠᱚ ᱛᱷᱚᱯᱟᱣ ᱞᱮᱠᱟᱱ, ᱱᱚᱣᱟ ᱫᱚ ᱛᱤᱥ ᱦᱚᱸ ᱟᱞᱮ ᱫᱚ ᱥᱚᱢᱟᱡᱽ ᱨᱮ ᱵᱟᱹᱱᱩᱜ ᱞᱮᱭᱟ᱾ ᱟᱨ ᱪᱮᱫᱟᱜ ᱠᱚ ᱛᱷᱚᱯᱟᱣ ᱞᱮ ᱠᱟᱱᱟ? ᱡᱟᱵ ᱫᱮᱵᱽᱱᱟᱜᱚᱨᱤ ᱞᱤᱯᱤ ᱨᱮ ᱯᱟᱲᱦᱟᱣ ᱠᱟᱛᱮ ᱡᱚᱛᱚᱣᱟᱜ ᱧᱟᱢᱚᱜ ᱠᱟᱱᱟ, ᱡᱚᱛᱚᱣᱟᱜ ᱯᱚᱫ ᱨᱮ ᱟᱢ ᱱᱚᱠᱨᱤ ᱫᱟᱲᱮᱭᱟᱜᱼᱟ, ᱛᱚᱵᱮ ᱟᱞᱮ ᱚᱞᱪᱤᱠᱤ ᱞᱤᱯᱤ ᱪᱮᱫᱟᱜ ᱞᱮ ᱯᱟᱲᱦᱟᱣᱟ? ᱴᱨᱟᱱᱥᱞᱮᱴ ᱵᱟᱝ ᱠᱟᱛᱮ ᱱᱩᱠᱩ ᱫᱚ ᱵᱤᱨᱳᱫᱷ ᱨᱮᱠᱚ ᱪᱷᱩᱴᱟᱹᱣ ᱠᱟᱱᱟ, ᱠᱟᱨᱚᱱ ᱱᱩᱠᱩ ᱵᱟᱠᱚ ᱵᱟᱰᱟᱭᱟ, ᱦᱟᱸᱰᱮ ᱠᱚ ᱰᱚᱠᱴᱚᱨ ᱠᱟᱱᱟ, ᱞᱟᱡᱟᱣ ᱵᱟᱠᱚ ᱟᱹᱭᱠᱟᱹᱣ ᱮᱫᱟ᱾ ᱠᱟᱨᱚᱱ ᱱᱩᱠᱩ ᱫᱚ ᱢᱤᱫ ᱞᱮᱠᱟᱛᱮ ᱪᱮᱫ ᱠᱚ ᱢᱮᱱᱟ, ᱱᱩᱠᱩ ᱫᱚ ᱰᱚᱠᱴᱚᱨᱮᱴ ᱠᱚᱨᱟᱣ ᱠᱚᱫᱚ ᱵᱟᱝ ᱠᱟᱱᱟ ᱠᱚ, ᱱᱩᱠᱩ ᱫᱚ ᱜᱟᱹᱭ ᱰᱟᱝᱨᱟ ᱜᱩᱯᱤ ᱨᱮ ᱵᱩᱡᱷᱤ ᱢᱟᱠᱚ, ᱟᱨ ᱵᱟᱠᱷᱟᱡ ᱠᱟᱹᱱᱩᱱ ᱨᱮᱱᱟᱜ ᱥᱮᱸᱜᱮᱞ ᱛᱮᱫᱚ ᱟᱯᱮ ᱵᱟᱯᱮ ᱵᱟᱧᱪᱟᱜᱼᱟ᱾ ᱢᱟᱱᱮ ᱠᱟᱹᱱᱩᱱ ᱨᱮᱱᱟᱜ ᱥᱮᱸᱜᱮᱞ ᱛᱮᱫᱚ ᱡᱟᱦᱟᱸᱭ ᱟᱯᱮ ᱯᱮ ᱵᱤᱨᱳᱫᱷ ᱮᱫᱟ, ᱵᱷᱟᱨᱚᱛ ᱫᱤᱥᱚᱢ ᱨᱮᱱᱟᱜ ᱠᱟᱹᱱᱩᱱ ᱨᱮᱱᱟᱜ ᱥᱮᱸᱜᱮᱞ ᱛᱮ ᱵᱟᱯᱮ ᱵᱟᱧᱪᱟᱜᱼᱟ᱾ ᱡᱮᱨᱮᱫ ᱯᱩᱴᱩᱨ ᱟᱯᱮ ᱰᱟᱝᱨᱟ ᱠᱟᱱᱟ, ᱫᱟᱞᱟᱞ ᱠᱟᱱᱟ ᱠᱚ, ᱵᱟᱭᱢᱟᱱ ᱠᱟᱱᱟ ᱠᱚ, ᱟᱹᱫᱤᱵᱟᱹᱥᱤ ᱥᱟᱱᱛᱟᱞ ᱥᱚᱢᱟᱡᱽ ᱜᱚᱜᱚᱡ᱾ ᱢᱮᱱᱠᱷᱟᱱ ᱟᱹᱫᱤᱵᱟᱹᱥᱤ ᱥᱚᱢᱟᱡᱽ ᱜᱮ ᱜᱟᱦᱨᱟ ᱵᱩᱨᱩ ᱢᱮ, ᱩᱥᱩᱞ ᱟᱹᱥᱩᱞᱚᱜ ᱢᱮ, ᱞᱟᱡ ᱠᱚ ᱥᱟᱱᱟᱢᱟᱜ ᱠᱚ ᱡᱚᱢ ᱢᱮ, ᱱᱚᱣᱟ ᱨᱮᱱᱟᱜ ᱛᱷᱟᱹᱨᱤ ᱨᱮᱜᱮ ᱡᱚᱢ ᱢᱮ, ᱟᱨᱦᱚᱸ ᱡᱚᱢ ᱵᱟᱲᱟ ᱠᱟᱛᱮ ᱫᱚ ᱚᱱᱟ ᱛᱷᱟᱹᱨᱤ ᱜᱮ ᱤᱫᱤ ᱦᱚᱴᱚ ᱠᱟᱜ ᱢᱮ᱾ ᱵᱟᱲᱟᱭᱟ, ᱡᱟᱦᱟᱸ ᱚᱞᱪᱤᱠᱤ ᱵᱤᱨᱳᱫᱷ ᱪᱟᱞᱟᱜ ᱠᱟᱱᱟ, ᱡᱟᱦᱟᱸ ᱵᱚᱱ ᱧᱮᱞᱟ ᱨᱟᱸᱪᱤ ᱠᱷᱚᱱᱟᱜ ᱱᱚᱝᱠᱟ ᱡᱟᱦᱟᱸ ᱠᱚ ᱞᱟᱹᱭᱫᱟ ᱡᱮ ᱚᱞᱪᱤᱠᱤ ᱡᱟᱦᱟᱸ ᱯᱟᱸᱡᱟ ᱞᱮᱠᱷᱟᱡ ᱥᱮ ᱪᱟᱹᱞᱩ ᱞᱮᱱᱠᱷᱟᱡ ᱱᱚᱣᱟ ᱟᱵᱚ ᱡᱷᱟᱲᱠᱷᱚᱸᱰ ᱥᱮ ᱱᱚᱣᱟ ᱫᱤᱥᱚᱢ ᱨᱮ, ᱛᱚ 100 ᱥᱟᱞ ᱟᱨᱦᱚᱸ ᱵᱚᱱ ᱛᱟᱭᱚᱢᱚᱜᱼᱟ᱾ ᱱᱚᱝᱠᱟ ᱩᱱᱠᱩ ᱫᱩᱢᱠᱟ ᱠᱚᱞᱮᱡᱽ ᱨᱮᱱ ᱯᱨᱚᱯᱷᱮᱥᱟᱨᱟᱜ ᱞᱟᱹᱭ᱾ ᱟᱫᱚ ᱚᱱᱠᱟ ᱞᱮᱠᱟᱛᱮ ᱱᱩᱭ ᱜᱚᱢᱠᱮ ᱴᱷᱮᱱ ᱵᱚᱱ ᱦᱮᱡ ᱟᱠᱟᱱᱟ, ᱡᱟᱦᱟᱸ ᱵᱚᱱ ᱧᱮᱞ ᱴᱷᱤᱠ ᱠᱟᱫᱮ ᱜᱮᱭᱟ ᱱᱩᱭ ᱴᱷᱮᱱ᱾ ᱟᱫᱚ ᱱᱩᱭ ᱴᱷᱮᱱ ᱵᱚᱱ ᱵᱟᱲᱟᱭ ᱧᱟᱢᱟ ᱡᱮ ᱚᱞᱪᱤᱠᱤ ᱫᱚ ᱩᱱᱟᱹᱜ ᱜᱮ ᱵᱟᱹᱲᱤᱡᱼᱟ ᱥᱮ ᱪᱮᱫ ᱪᱤᱠᱟᱹᱭᱮᱱ ᱜᱮᱭᱟ ᱥᱮ ᱪᱮᱫ ᱞᱮᱠᱟᱨᱮ ᱱᱚᱝᱠᱟ ᱠᱚ ᱞᱟᱹᱭ ᱮᱫᱟ ᱱᱩᱠᱩ ᱫᱚ᱾ ᱛᱚ ᱱᱚᱣᱟ ᱜᱮ ᱢᱟᱥᱮ ᱟᱢᱟᱜ ᱩᱯᱨᱩᱢ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱢᱚᱱᱟ ᱫᱟ, ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱵᱚᱝᱜᱚ ᱡᱳᱱᱟᱞ ᱯᱨᱮᱥᱤᱰᱮᱱᱴ ᱞᱮᱠᱟᱛᱮᱧ ᱠᱟᱹᱢᱤᱭᱮᱫ ᱠᱟᱱ ᱛᱟᱵᱚᱱᱟ᱾ ᱟᱫᱚ ᱛᱮᱦᱮᱧ ᱟᱹᱰᱤ ᱦᱟᱦᱟᱲᱟ ᱨᱮᱱᱟᱜ ᱵᱤᱥᱚᱭ ᱠᱟᱱᱟ᱾ ᱛᱮᱦᱮᱧ ᱱᱚᱜᱼᱚᱭ ᱟᱵᱚ ᱵᱚᱱ ᱧᱮᱞ ᱧᱟᱢᱮᱫ ᱠᱟᱱᱟ, ᱟᱨ ᱤᱧᱦᱚᱸ ᱥᱳᱥᱟᱞ ᱢᱤᱰᱤᱭᱟ ᱠᱚᱨᱮᱧ ᱧᱮᱞᱮᱫ ᱠᱟᱱ ᱜᱮᱭᱟ, ᱟᱨ ᱤᱞᱮᱠᱴᱨᱤᱠ ᱢᱤᱰᱤᱭᱟ, ᱯᱨᱤᱱᱴ ᱢᱤᱰᱤᱭᱟ ᱢᱟᱫᱽᱫᱷᱚᱢ ᱛᱮ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮ ᱵᱷᱟᱭᱨᱟᱞᱚᱜ ᱠᱟᱱᱟ, ᱡᱮ ᱨᱟᱸᱪᱤ ᱠᱷᱚᱱ ᱱᱩᱠᱩ ᱠᱚ ᱵᱤᱨᱳᱫᱷ ᱮᱫᱟ, ᱚᱞᱪᱤᱠᱤ ᱵᱤᱨᱳᱫᱷ ᱨᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟ, ᱱᱚᱰᱮ ᱠᱷᱚᱱ ᱱᱩᱠᱩ ᱪᱟᱞᱟᱣ ᱠᱟᱛᱮ ᱨᱟᱸᱪᱤ ᱨᱮ ᱪᱟᱞᱟᱣ ᱠᱟᱛᱮ ᱠᱚ ᱵᱤᱨᱳᱫᱷ ᱮᱫᱟ᱾ ᱛᱚ ᱡᱟᱦᱟᱸᱭ UGC ᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱚᱱᱟ ᱢᱚᱛᱟᱵᱮᱠ ᱛᱮ ᱡᱚᱛᱚ ᱦᱚᱲ ᱠᱚ ᱱᱳᱴᱤᱥ ᱟᱠᱟᱫ ᱠᱚᱣᱟ ᱡᱮ ᱱᱤᱭᱟᱹ ᱥᱟᱱᱛᱟᱞᱤ ᱵᱷᱟᱥᱟ ᱚᱞᱪᱤᱠᱤ ᱞᱤᱯᱤ ᱛᱮ ᱟᱹᱰᱤ ᱩᱥᱟᱹᱨᱟ ᱴᱨᱟᱱᱥᱞᱮᱴ ᱦᱩᱭᱩᱜ ᱢᱟ, ᱵᱟᱠᱤ ᱵᱟᱠᱤ ᱡᱟᱭᱜᱟ ᱠᱚᱨᱮ ᱚᱞᱚᱜ ᱯᱟᱲᱦᱟᱜ ᱡᱟᱦᱟᱸ ᱞᱮᱠᱟᱛᱮ ᱥᱩᱡᱳᱜᱽ ᱥᱩᱵᱤᱫᱷᱟ ᱦᱩᱭᱩᱜ ᱢᱟ᱾ ᱢᱮᱱᱠᱷᱟᱱ ᱱᱚᱰᱮ ᱧᱮᱞ ᱧᱟᱢᱚᱜ ᱠᱟᱱᱟ ᱡᱮ ᱩᱞᱴᱟᱹᱣ, ᱡᱮ ᱟᱹᱫᱤᱵᱟᱹᱥᱤ ᱠᱟᱱ ᱜᱮᱭᱟ ᱠᱚ, ᱥᱟᱱᱛᱟᱲ ᱠᱟᱱ ᱜᱮᱭᱟ ᱠᱚ, ᱢᱮᱱᱠᱷᱟᱱ ᱚᱱᱟ ᱨᱮᱱᱟᱜ ᱵᱤᱨᱳᱫᱷ ᱨᱮᱠᱚ ᱠᱟᱹᱢᱤ ᱠᱟᱱᱟ᱾ ᱵᱚᱞᱮ ᱱᱤᱭᱟᱹ ᱫᱚ ᱚᱵᱳᱭᱜᱟᱱᱤᱠ ᱜᱮᱭᱟ, ᱚᱞᱪᱤᱠᱤ ᱪᱮᱫ ᱞᱮᱠᱷᱟᱱ 100 ᱵᱚᱪᱷᱚᱨ ᱠᱚ ᱛᱟᱭᱱᱚᱢᱚᱜᱼᱟ᱾ ᱛᱚ ᱤᱧᱟᱹᱜ ᱢᱮᱱ ᱫᱚ ᱦᱩᱭᱩᱜ ᱠᱟᱱᱟ, ᱱᱩᱠᱩ ᱟᱨ ᱮᱢᱚᱱ ᱠᱚ ᱚᱞ ᱮᱫᱟ ᱩᱯᱟᱫᱷᱤ ᱛᱟᱠᱚ, ᱡᱟᱦᱟᱸᱭ ᱫᱚ PhD ᱠᱚ ᱠᱚᱢᱯᱞᱤᱴ ᱠᱟᱜᱼᱟ, ᱰᱚᱠᱴᱚᱨᱮᱴ ᱠᱚ ᱢᱮᱛᱟ ᱠᱚᱣᱟ, ᱩᱱᱠᱩ ᱫᱚ ᱨᱤᱥᱟᱨᱪ ᱵᱟᱞᱟ ᱠᱚ ᱢᱮᱛᱟ ᱠᱚᱣᱟ᱾ ᱢᱮᱱᱠᱷᱟᱱ ᱱᱩᱠᱩ ᱪᱮᱫ ᱞᱮᱠᱟᱱ ᱨᱤᱥᱟᱨᱪ ᱵᱟᱞᱟ ᱠᱟᱱᱟ ᱠᱚ ᱡᱮ ᱥᱟᱱᱛᱟᱞᱤ ᱵᱷᱟᱥᱟ ᱚᱞᱪᱤᱠᱤ ᱞᱤᱯᱤ ᱜᱮ ᱵᱟᱠᱚ ᱵᱟᱰᱟᱭᱟ, ᱟᱠᱚ ᱜᱮ ᱵᱟᱠᱚ ᱵᱟᱰᱟᱭᱟ᱾ ᱮᱱᱠᱷᱟᱱ ᱥᱚᱨᱠᱟᱨ ᱢᱟᱭ ᱱᱤᱨᱫᱮᱥᱮᱫ ᱠᱟᱱᱟ ᱛᱚ, ᱮᱱᱠᱷᱟᱱ ᱵᱟᱝ ᱵᱟᱰᱟᱭ ᱦᱚᱲ ᱫᱚ ᱪᱮᱫ ᱮᱢ ᱪᱮᱠᱟᱭᱟ? ᱡᱟᱦᱟᱸᱴᱟᱜ ᱫᱚ ᱩᱯᱟᱹᱭ ᱩᱰᱩᱠ ᱦᱩᱭᱩᱜ ᱛᱟᱢᱟ᱾ ᱵᱟᱢ ᱵᱟᱰᱟᱭ ᱢᱟᱱᱮ ᱫᱚ ᱟᱢ ᱫᱚᱢ ᱵᱤᱨᱳᱫᱟ᱾ ᱛᱚ ᱚᱱᱟ ᱞᱮᱠᱟᱛᱮ ᱱᱩᱠᱩ ᱫᱚ ᱱᱤᱛᱚᱜ ᱛᱮᱦᱮᱧ ᱠᱚ ᱪᱮᱫ ᱠᱚ ᱪᱮᱠᱟᱭᱮᱫᱟ, ᱚᱱᱟ ᱴᱨᱟᱱᱥᱞᱮᱴ ᱵᱟᱝ ᱠᱟᱛᱮ ᱱᱩᱠᱩ ᱫᱚ ᱵᱤᱨᱳᱫ ᱨᱮᱠᱚ ᱪᱷᱩᱴᱟᱹᱣ ᱠᱟᱱᱟ᱾ ᱠᱟᱨᱚᱱ ᱟᱠᱚ ᱵᱟᱠᱚ ᱵᱟᱰᱟᱭᱟ, ᱦᱟᱸᱰᱮ ᱠᱚ ᱰᱚᱠᱴᱚᱨ ᱠᱟᱱᱟ, ᱞᱟᱡᱟᱣ ᱵᱟᱠᱚ ᱟᱹᱭᱠᱟᱹᱣ ᱮᱫᱟ᱾ ᱠᱟᱨᱚᱱ ᱱᱩᱠᱩ ᱫᱚ ᱢᱤᱫ ᱞᱮᱠᱟᱛᱮ ᱪᱮᱫ ᱠᱚ ᱢᱮᱱᱟ, ᱱᱩᱠᱩ ᱫᱚ ᱰᱚᱠᱴᱚᱨᱮᱴ ᱠᱚᱨᱟᱣ ᱠᱚᱫᱚ ᱵᱟᱝ ᱠᱟᱱᱟ ᱠᱚ, ᱱᱩᱠᱩ ᱫᱚ ᱜᱟᱹᱭ ᱰᱟᱝᱨᱟ ᱜᱩᱯᱤ ᱨᱮᱱ ᱰᱚᱠᱴᱚᱨ ᱠᱟᱱᱟ ᱠᱚ᱾ ᱴᱷᱤᱠ ᱜᱮᱭᱟ, ᱢᱟᱱᱮ ᱢᱟᱹᱱᱢᱤ ᱥᱮ ᱵᱷᱟᱥᱟ ᱥᱮ ᱞᱤᱯᱤ ᱞᱟᱦᱟᱜ ᱢᱟ, ᱱᱚᱣᱟ ᱨᱮᱱ ᱰᱚᱠᱴᱚᱨ ᱫᱚ ᱵᱟᱝ ᱠᱟᱱᱟ ᱠᱚ ᱱᱩᱠᱩ ᱫᱚ᱾ ᱱᱩᱠᱩ ᱫᱚ ᱟᱹᱫᱤᱵᱟᱹᱥᱤ ᱥᱚᱢᱟᱡᱽ, ᱥᱟᱱᱛᱟᱞᱤ ᱵᱷᱟᱥᱟ ᱜᱚᱜᱚᱡ ᱨᱮᱱ, ᱚᱞᱪᱤᱠᱤ ᱞᱤᱯᱤ ᱜᱚᱜᱚᱡ ᱨᱮᱱ ᱰᱚᱠᱴᱚᱨᱮᱴ ᱠᱟᱛᱮ ᱢᱩᱨᱢᱩ ᱴᱩᱰᱩ ᱫᱚ ᱟᱹᱛᱷᱟᱹᱲ ᱠᱚ ᱚᱞ ᱮᱫᱟ᱾ ᱠᱟᱨᱚᱱ ᱱᱩᱠᱩ ᱟᱠᱚ ᱜᱮ ᱚᱞᱨᱮᱰᱤ ᱱᱩᱠᱩ ᱫᱚ ᱤᱥᱟᱹᱭ ᱨᱮᱠᱚ ᱠᱚᱱᱵᱷᱟᱨᱴ ᱠᱟᱱᱟ, ᱫᱷᱚᱨᱚᱢ ᱨᱮᱠᱚ ᱠᱚᱱᱵᱷᱟᱨᱴ ᱠᱟᱜ ᱛᱟᱠᱚᱣᱟ᱾ ᱛᱚ ᱚᱠᱟ ᱦᱤᱞᱳᱜ ᱱᱩᱠᱩ ᱟᱨᱚ ᱠᱚ ᱧᱮᱞ ᱧᱟᱢᱟ ᱦᱟᱸᱜ ᱡᱮ ᱵᱟᱝ, ᱱᱤᱛᱚᱜ ᱫᱚ ᱥᱟᱱᱛᱟᱞᱤ ᱵᱷᱟᱥᱟ ᱛᱮᱫᱚ ᱪᱮᱫ ᱞᱮᱠᱷᱟᱱ ᱟᱨᱦᱚᱸ 100 ᱵᱚᱪᱷᱚᱨ ᱵᱚᱱ ᱛᱟᱭᱱᱚᱢᱚᱜᱼᱟ, ᱮᱱᱠᱷᱟᱱ ᱥᱟᱱᱛᱟᱞᱤ ᱵᱷᱟᱥᱟ ᱛᱮᱫᱚ ᱵᱟᱭ ᱜᱟᱱᱚᱜᱼᱟ, ᱱᱚᱣᱟ ᱫᱚ ᱤᱝᱞᱤᱥ ᱟᱨ ᱫᱮᱵᱽᱱᱟᱜᱚᱨᱤ ᱛᱮ ᱦᱩᱭᱩᱜ ᱢᱟ᱾ ᱱᱚᱣᱟ ᱦᱚᱸᱠᱚ ᱵᱤᱨᱳᱫᱟ ᱱᱩᱠᱩ᱾ ᱠᱟᱨᱚᱱ ᱟᱠᱚᱣᱟᱜ ᱵᱚᱦᱚᱜ ᱜᱮ, ᱟᱠᱚᱣᱟᱜ ᱢᱟᱭᱟᱢ ᱦᱚᱲᱢᱚ ᱡᱤᱣᱤ ᱜᱮ ᱴᱳᱴᱟᱞ ᱜᱮ ᱥᱚᱝᱥᱠᱨᱤᱛ, ᱢᱟᱱᱮ ᱯᱨᱟᱠᱨᱤᱛᱤᱠ ᱥᱟᱞᱟᱜ ᱛᱮ, ᱥᱚᱝᱥᱠᱨᱤᱛᱤᱠ ᱥᱟᱞᱟᱜ ᱛᱮ ᱱᱩᱠᱩᱣᱟᱜ ᱥᱟᱱᱟᱢᱟᱜ ᱞᱮᱠᱟᱱᱟᱜ ᱡᱤᱱᱤᱥ ᱜᱮ ᱟᱠᱚ ᱴᱷᱮᱱ ᱠᱷᱚᱱ ᱫᱚ ᱰᱟᱭᱵᱷᱟᱨᱴ ᱥᱮ ᱠᱚᱱᱵᱷᱟᱨᱴ ᱟᱠᱟᱱᱟ᱾ ᱠᱚᱱᱵᱷᱟᱨᱴ ᱟᱠᱟᱱ ᱠᱷᱟᱱ ᱫᱚ ᱡᱟᱦᱟᱸ ᱛᱤᱱᱟᱹᱜ ᱩᱱᱤ ᱥᱟᱢᱟᱝ ᱨᱮ ᱢᱚᱡᱽ ᱡᱤᱱᱤᱥᱮᱢ ᱟᱹᱜᱩᱭ, ᱩᱱᱤ ᱫᱚ ᱵᱟᱹᱲᱤᱡ ᱜᱮ ᱧᱮᱞᱟ᱾ ᱦᱳᱭ, ᱱᱚᱝᱠᱟ ᱜᱮ ᱧᱮᱞ ᱞᱮᱱᱟ ᱠᱤᱪᱷᱩ ᱫᱤᱱ ᱞᱟᱦᱟ ᱜᱮ, ᱦᱩᱭᱱᱟ ᱯᱟᱥᱮᱡ 10-11 ᱢᱟᱥ ᱱᱤᱝᱠᱟ᱾ ᱚᱱᱟ ᱫᱩᱢᱠᱟ ᱠᱚᱞᱮᱡᱽ ᱠᱷᱚᱱ ᱜᱮ ᱥᱮᱢ ᱱᱚᱝᱠᱟ ᱜᱮᱠᱚ ᱞᱟᱹᱭᱮᱫ ᱛᱟᱦᱮᱱᱟ ᱡᱮ ᱱᱚᱣᱟ ᱫᱚ ᱚᱵᱳᱭᱜᱟᱱᱤᱠ ᱜᱮᱭᱟ, ᱱᱤᱭᱟᱹ ᱫᱚ ᱮᱠᱫᱚᱢ ᱵᱟᱝ ᱴᱷᱤᱠᱟ, ᱱᱚᱣᱟ ᱛᱮᱵᱚᱱ ᱤᱭᱟᱹ ᱞᱮᱠᱷᱟᱡ 100 ᱵᱚᱪᱷᱚᱨ ᱵᱚᱱ ᱛᱟᱭᱚᱢᱚᱜᱼᱟ, ᱥᱮ ᱛᱤᱥ ᱦᱚᱸ ᱵᱟᱝ ᱦᱩᱭᱩᱜᱼᱟ ᱱᱚᱣᱟ ᱫᱚ᱾ ᱱᱩᱠᱩ ᱡᱟᱦᱟᱸᱭ ᱰᱚᱠᱴᱚᱨ ᱱᱩᱠᱩ ᱠᱚ ᱞᱟᱹᱭᱮᱫ ᱠᱟᱱ, ᱱᱩᱠᱩ ᱟᱨ ᱡᱟᱦᱟᱸᱭ ᱥᱴᱩᱰᱮᱱᱴ ᱠᱚ ᱞᱟᱹᱭᱮᱫ ᱛᱟᱦᱮᱱ, ᱱᱩᱠᱩᱣᱟᱜ ᱠᱟᱛᱷᱟ ᱢᱟ ᱥᱮᱢ ᱜᱮ ᱢᱟᱱᱮ ᱵᱩᱡᱷᱟᱹᱜ ᱠᱟᱱᱟ᱾ ᱟᱫᱚ ᱱᱩᱠᱩ ᱤᱭᱟᱹᱛᱮ ᱪᱮᱫ ᱮᱢ ᱞᱟᱹᱭ ᱠᱮᱭᱟ? ᱦᱳᱭ, ᱢᱟᱱᱮ ᱱᱩᱠᱩ ᱫᱚ ᱚᱠᱚᱭ ᱠᱟᱱᱟ ᱠᱚ ᱱᱩᱠᱩ ᱦᱚᱲ ᱫᱚ? ᱱᱩᱠᱩ ᱫᱚ ᱩᱱᱠᱩ ᱦᱚᱲ ᱠᱟᱱᱟ ᱠᱚ᱾ ᱱᱩᱠᱩ ᱫᱚ ᱩᱱᱠᱩ ᱦᱚᱲ ᱠᱟᱱᱟ ᱠᱚ, ᱵᱟᱨ ᱵᱟᱨ ᱞᱟᱹᱭᱚᱜ ᱠᱟᱱᱟ ᱡᱮ ᱱᱩᱠᱩ ᱫᱚ ᱫᱷᱚᱨᱢᱟᱱᱛᱚᱨᱤ ᱠᱚᱱᱵᱷᱟᱨᱴᱮᱰ ᱦᱚᱲ ᱠᱟᱱᱟ ᱠᱚ᱾ ᱟᱨ ᱚᱱᱟ ᱠᱷᱟᱹᱛᱤᱨ ᱛᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱫᱤᱥᱚᱢ ᱨᱮᱱ ᱦᱚᱲ ᱠᱚ ᱰᱤᱢᱟᱱᱰ ᱮᱫᱟ ᱡᱮ ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱᱟ, ᱫᱷᱟᱹᱨᱛᱤ ᱡᱟᱠᱟᱛ ᱨᱮᱱ ᱟᱹᱫᱤᱵᱟᱹᱥᱤᱭᱟᱜ ᱜᱟᱲ ᱠᱟᱱᱟ, ᱟᱨ ᱚᱱᱟ ᱫᱚ ᱟᱹᱫᱤᱵᱟᱹᱥᱤ ᱞᱟᱹᱜᱤᱫ ᱜᱮ ᱚᱱᱟ ᱨᱟᱡᱽ ᱫᱚ ᱧᱟᱢ ᱟᱠᱟᱱᱟ ᱥᱮ ᱵᱷᱮᱜᱟᱨ ᱟᱠᱟᱱᱟ᱾ ᱮᱱᱠᱷᱟᱱ ᱚᱸᱰᱮ ᱰᱤᱢᱟᱱᱰ ᱪᱟᱞᱟᱜ ᱠᱟᱱᱟ ᱥᱟᱱᱛᱟᱞᱤ ᱵᱷᱟᱥᱟ ᱚᱞᱪᱤᱠᱤ ᱞᱤᱯᱤ ᱢᱟᱫᱽᱫᱷᱚᱢ ᱨᱮ ᱡᱟᱛᱮ ᱨᱟᱡᱽ ᱵᱷᱟᱥᱟ, ᱥᱟᱱᱛᱟᱞᱤ ᱨᱟᱡᱽ ᱯᱨᱚᱛᱷᱚᱢ ᱵᱷᱟᱥᱟ, ᱯᱨᱚᱛᱷᱚᱢ ᱯᱟᱹᱨᱥᱤ, ᱨᱟᱡᱽ ᱯᱟᱹᱨᱥᱤ ᱞᱟᱹᱜᱩᱜ ᱢᱟ᱾ ᱱᱚᱣᱟ ᱨᱮᱱᱟᱜ ᱰᱤᱢᱟᱱᱰ ᱵᱟᱨ ᱵᱟᱨ ᱪᱟᱞᱟᱜ ᱠᱟᱱᱟ᱾ ᱦᱩᱭ ᱫᱟᱲᱮᱭᱟᱜᱼᱟ ᱱᱚᱣᱟ ᱨᱮᱱᱟᱜ ᱪᱟᱯ ᱚᱸᱰᱮᱱᱤᱡ ᱥᱚᱨᱠᱟᱨᱮ ᱧᱟᱢ ᱟᱠᱟᱫᱟ, JMM ᱥᱚᱨᱠᱟᱨᱮ ᱧᱟᱢ ᱟᱠᱟᱫᱟ᱾ ᱮᱱᱠᱷᱟᱱ ᱱᱚᱣᱟ ᱦᱚᱸ ᱢᱤᱫᱴᱮᱡ ᱪᱮᱫ ᱠᱚ ᱢᱮᱛᱟᱜ ᱠᱟᱱᱟ, ᱥᱟᱱᱛᱟᱞᱤ ᱨᱟᱡᱽ ᱯᱟᱹᱨᱥᱤ ᱟᱞᱚ ᱜᱷᱳᱥᱚᱱᱟᱜ ᱢᱟ, ᱚᱱᱟ ᱞᱟᱹᱜᱤᱫ ᱛᱮ ᱱᱩᱠᱩ ᱯᱨᱚᱯᱷᱮᱥᱚᱨ ᱠᱚ, ᱪᱤᱞᱤ ᱠᱚ ᱮᱢᱟᱱ ᱛᱮᱢᱟᱱ ᱠᱚ ᱜᱟᱹᱭ ᱰᱟᱝᱨᱟ ᱜᱩᱯᱤ ᱦᱚᱲ ᱠᱚ ᱞᱟᱦᱟᱣ ᱟᱠᱟᱱᱟ᱾ ᱟᱫᱚ ᱩᱱᱠᱩ ᱜᱟᱹᱭ ᱰᱟᱝᱨᱟ ᱜᱩᱯᱤ ᱦᱚᱲ ᱟᱨ ᱱᱩᱠᱩ ᱜᱟᱹᱭ ᱦᱚᱯᱚᱱ, ᱱᱩᱠᱩ ᱫᱚᱠᱚ ᱢᱤᱫ ᱜᱮᱭᱟ᱾ ᱯᱨᱚᱛᱷᱚᱢ ᱠᱚ ᱴᱟᱨᱜᱮᱴ ᱞᱮᱫ ᱛᱟᱦᱮᱸᱫ ᱱᱩᱠᱩ ᱟᱛᱮ ᱟᱵᱚ ᱵᱚᱱ, ᱥᱴᱩᱰᱮᱱᱴ ᱟᱛᱮ ᱟᱵᱚ ᱵᱚᱱ ᱵᱤᱨᱳᱫᱷ ᱢᱟ᱾ ᱮᱱᱠᱷᱟᱱ ᱥᱴᱩᱰᱮᱱᱴ ᱟᱛᱮ ᱧᱮᱞ ᱠᱮᱫᱟ ᱵᱟᱠᱚ ᱫᱟᱲᱮᱭᱟᱫᱟ, ᱩᱱ ᱥᱚᱢᱚᱭ ᱫᱚ ᱱᱩᱠᱩ ᱢᱟᱱᱮ ᱪᱮᱫ ᱠᱚ ᱢᱮᱛᱟᱜ ᱠᱟᱱᱟ, ᱜᱟᱹᱭ ᱰᱟᱝᱨᱟ ᱜᱩᱯᱤ, ᱜᱟᱹᱭ ᱰᱟᱝᱨᱟ ᱰᱚᱠᱴᱚᱨᱮᱴ ᱦᱚᱲ, ᱱᱩᱠᱩ ᱜᱟᱹᱭ ᱰᱟᱝᱨᱟ ᱦᱚᱲ, ᱱᱩᱠᱩ ᱟᱠᱚ ᱵᱤᱨᱳᱫᱷ ᱯᱟᱹᱨᱤ ᱠᱚ ᱞᱟᱜᱟᱣ ᱮᱱᱟ᱾ ᱜᱮᱞᱤᱞᱤᱭᱳ ᱞᱮᱠᱟᱱ ᱦᱚᱲᱮ ᱢᱮᱱ ᱞᱮᱫᱟ ᱡᱮ ᱱᱩᱱᱟᱹᱜ ᱤᱧ ᱯᱟᱲᱦᱟᱣᱮᱱ ᱨᱮᱦᱚᱸ ᱯᱨᱤᱛᱷᱤᱵᱤ ᱨᱮ ᱡᱟᱦᱟᱸ ᱵᱟᱹᱞᱤ ᱧᱩᱨᱩᱜ ᱠᱟᱱᱟ, ᱯᱨᱤᱛᱷᱤᱵᱤ ᱨᱤᱧ ᱢᱮᱱᱮᱫ ᱠᱟᱱᱟ, ᱜᱟᱰᱟ ᱨᱮᱱᱟᱜ ᱡᱟᱦᱟᱸ ᱵᱟᱹᱞᱤ ᱢᱮᱱᱟᱜᱼᱟ, ᱵᱟᱹᱞᱤ ᱨᱮᱱᱟᱜ ᱢᱤᱫ ᱠᱚᱱᱟ ᱦᱚᱸ ᱵᱟᱹᱧ ᱯᱟᱲᱦᱟᱣ ᱪᱟᱵᱟ ᱫᱟᱲᱮᱭᱟᱫᱟ᱾ ᱛᱚ ᱩᱱ ᱢᱟᱨᱟᱝ ᱢᱤᱫᱴᱮᱡ ᱫᱟᱨᱥᱚᱱᱤᱠ ᱦᱚᱲ, ᱵᱤᱜᱽᱜᱟᱱ ᱦᱚᱲ ᱡᱩᱫᱤ ᱚᱱᱟᱭ ᱨᱚᱲ ᱫᱟᱲᱮᱭᱟᱜᱼᱟ ᱡᱮ ᱱᱩᱱᱟᱹᱜ ᱤᱧ ᱪᱮᱫ ᱠᱮᱫ ᱨᱮᱦᱚᱸ ᱪᱮᱫ ᱠᱚ ᱢᱮᱛᱟᱜ ᱠᱟᱱᱟ, ᱜᱟᱰᱟ ᱨᱮᱱᱟᱜ ᱡᱟᱦᱟᱸ ᱵᱟᱹᱞᱤ ᱨᱮᱱᱟᱜ ᱠᱚᱱᱟ ᱵᱟᱹᱧ ᱪᱮᱫ ᱫᱟᱲᱮᱭᱟᱫᱟ᱾ ᱛᱚ ᱱᱩᱠᱩ ᱞᱩᱲᱩ ᱪᱚᱫᱟ ᱦᱚᱲ ᱪᱮᱫ ᱞᱮᱠᱟᱱᱟᱜ ᱰᱚᱠᱴᱚᱨ ᱠᱚ ᱞᱟᱡᱟᱜ ᱢᱟᱠᱚ ᱡᱮ ᱟᱠᱚ ᱚᱱᱟ ᱠᱚ ᱢᱮᱱᱫᱟ ᱢᱤᱫᱴᱮᱡ ᱵᱷᱟᱥᱟ ᱟᱨ ᱢᱤᱫᱴᱮᱡ ᱞᱤᱯᱤᱢ ᱪᱮᱫ ᱞᱮᱠᱷᱟᱱ 100 ᱵᱚᱪᱷᱚᱨᱮᱢ ᱛᱟᱭᱱᱚᱢᱚᱜᱼᱟ, ᱥᱮ ᱟᱢ ᱡᱟᱦᱟᱸ ᱞᱤᱯᱤ ᱡᱟᱦᱟᱸ ᱵᱷᱟᱥᱟᱢ ᱵᱤᱨᱳᱫᱷᱮᱫ ᱠᱟᱱ ᱚᱱᱟ ᱠᱷᱟᱹᱛᱤᱨ ᱛᱮ 100 ᱵᱚᱪᱷᱚᱨᱮᱢ ᱛᱟᱭᱱᱚᱢᱚᱜᱼᱟ? ᱱᱚᱣᱟ ᱵᱟᱰᱟᱭ ᱢᱟᱠᱚ ᱢᱟᱲᱟᱝ ᱨᱮ᱾ ᱦᱚᱲ ᱫᱚ ᱪᱤᱞᱤ ᱵᱚᱠᱟ ᱠᱚ ᱵᱮᱱᱟᱣ ᱠᱚᱣᱟ? ᱟᱨ ᱟᱠᱚ ᱠᱚ ᱢᱮᱱᱫᱟ ᱟᱹᱰᱤ ᱢᱟᱨᱟᱝ ᱟᱱᱫᱳᱞᱚᱱ ᱮ ᱥᱨᱤᱥᱴᱤᱭᱟ, ᱥᱚᱡᱷᱮ ᱢᱟᱠᱚ, ᱟᱨ ᱵᱟᱠᱷᱟᱱ ᱠᱟᱹᱱᱩᱱ ᱨᱮᱱᱟᱜ ᱥᱮᱸᱜᱮᱞ ᱛᱮᱫᱚ ᱟᱯᱮ ᱵᱟᱯᱮ ᱵᱟᱧᱪᱟᱜᱼᱟ᱾ ᱢᱟᱱᱮ ᱠᱟᱹᱱᱩᱱ ᱨᱮᱱᱟᱜ ᱥᱮᱸᱜᱮᱞ ᱛᱮᱫᱚ ᱡᱟᱦᱟᱸᱭ ᱟᱯᱮ ᱯᱮ ᱵᱤᱨᱳᱫᱷ ᱮᱫᱟ, ᱵᱷᱟᱨᱚᱛ ᱫᱤᱥᱚᱢ ᱨᱮᱱᱟᱜ ᱠᱟᱹᱱᱩᱱ ᱨᱮᱱᱟᱜ ᱥᱮᱸᱜᱮᱞ ᱛᱮ ᱵᱟᱯᱮ ᱵᱟᱧᱪᱟᱜᱼᱟ, ᱡᱮᱨᱮᱫ ᱯᱩᱴᱩᱨᱚᱜᱼᱟ ᱯᱮ, ᱤᱧ ᱞᱟᱹᱭᱟᱫ ᱯᱮᱭᱟ᱾ ᱠᱟᱨᱚᱱ ᱠᱟᱹᱱᱩᱱ ᱟᱨ ᱥᱚᱝᱵᱤᱫᱷᱟᱱ ᱛᱮ ᱱᱤᱭᱟᱹ ᱫᱤᱥᱚᱢ ᱫᱚ ᱪᱟᱞᱟᱜ ᱠᱟᱱᱟ᱾ ᱟᱨ ᱟᱯᱮ ᱡᱟᱦᱟᱸ ᱯᱮ ᱠᱚᱨᱟᱣ ᱮᱫᱟ, ᱱᱚᱣᱟ ᱤᱫᱤ ᱠᱟᱛᱮ ᱟᱯᱮ ᱮᱜᱮᱱᱥᱴ ᱨᱮ FIR, ᱠᱟᱹᱱᱩᱱᱤ ᱠᱟᱨᱣᱟᱭ ᱡᱟᱹᱨᱩᱲ ᱠᱟᱱᱟ᱾ ᱱᱤᱦᱟᱹᱛ ᱟᱯᱮ JMM ᱥᱟᱞᱟᱜ ᱥᱟᱴᱟᱣ ᱢᱮᱱᱟᱜ ᱯᱮᱭᱟ, ᱟᱨ ᱩᱱᱤᱭᱟᱜ ᱦᱚᱸ ᱠᱤᱪᱷᱩ ᱱᱚᱰᱮ ᱢᱚᱫᱚᱛ ᱢᱮᱱᱟᱜ ᱛᱮ ᱟᱯᱮ ᱯᱮ ᱵᱤᱨᱳᱫᱷ ᱨᱮᱱᱟᱜ ᱚᱯᱥᱚᱱ ᱯᱮ ᱧᱟᱢ ᱮᱫᱟ᱾ ᱟᱨ ᱵᱟᱠᱷᱟᱱ ᱫᱚ ᱛᱮᱦᱮᱧ ᱟᱯᱮ ᱮᱜᱮᱱᱥᱴ ᱨᱮ FIR ᱟᱨ ᱡᱮᱞ ᱪᱟᱞᱟᱜ ᱨᱮᱱᱟᱜ ᱞᱟᱹᱠᱛᱤ ᱠᱟᱱᱟ᱾ ᱠᱟᱨᱚᱱ ᱢᱤᱫᱴᱮᱡ ᱵᱷᱟᱥᱟ ᱟᱨ ᱢᱤᱫᱴᱮᱡ ᱞᱤᱯᱤ ᱟᱢᱮᱢ ᱵᱤᱨᱳᱫᱷ ᱮᱫᱟ᱾ ᱠᱟᱨᱚᱱ ᱡᱷᱟᱲᱠᱷᱚᱸᱰ ᱨᱮᱢᱟ ᱟᱹᱰᱤᱜᱟᱱ ᱵᱷᱟᱥᱟᱵᱷᱟᱥᱤ ᱦᱚᱲ ᱢᱮᱱᱟᱜ ᱠᱚᱣᱟ, ᱟᱹᱰᱤᱜᱟᱱ ᱞᱤᱯᱤ ᱱᱤᱛᱚᱜ ᱚᱸᱰᱮᱱᱤᱡ ᱡᱷᱟᱲᱠᱷᱚᱸᱰ ᱥᱚᱨᱠᱟᱨ ᱩᱨᱫᱩᱭ ᱞᱟᱹᱜᱩ ᱠᱮᱫᱟ, ᱪᱮᱫᱟᱜ ᱵᱟᱠᱚ ᱵᱤᱨᱳᱫᱷ ᱮᱫᱟ? ᱡᱷᱟᱲᱠᱷᱚᱸᱰ ᱟᱵᱚᱣᱟᱜ ᱤᱭᱟᱹ ᱜᱟᱲ ᱨᱮ ᱚᱸᱰᱮ ᱵᱟᱝᱞᱟ ᱦᱚᱸ ᱪᱟᱹᱞᱩᱜ ᱠᱟᱱᱟ, ᱪᱮᱫᱟᱜ ᱵᱟᱠᱚ ᱵᱤᱨᱳᱫᱷ ᱮᱫᱟ? ᱟᱨᱦᱚᱸ ᱮᱴᱟᱜ ᱮᱴᱟᱜ ᱯᱟᱹᱨᱥᱤ ᱛᱮ ᱪᱟᱹᱞᱩᱜ ᱞᱟᱹᱜᱤᱫ, ᱞᱤᱯᱤ ᱠᱚᱛᱮ ᱪᱟᱹᱞᱩᱜ ᱞᱟᱹᱜᱤᱫ, ᱪᱮᱫᱟᱜ ᱵᱟᱠᱚ ᱵᱤᱨᱳᱫᱷ ᱮᱫᱟ? ᱮᱱᱠᱷᱟᱱ ᱚᱞ ᱪᱤᱠᱤ ᱫᱚ ᱪᱮᱫᱟᱜ ᱮᱢ ᱵᱤᱨᱳᱫᱷ ᱮᱫᱟ? ᱟᱢ ᱚᱠᱟ ᱵᱷᱟᱥᱟ ᱛᱮ, ᱚᱠᱟ ᱞᱤᱯᱤ ᱛᱮ ᱚᱞ ᱥᱟᱱᱟᱭᱮᱢ ᱠᱷᱟᱱ ᱚᱞ ᱢᱮᱥᱮ ᱵᱷᱟᱹᱭ᱾ ᱠᱷᱟᱱ ᱚᱱᱟ ᱥᱟᱞᱟᱜ ᱛᱮ ᱟᱢᱟᱜ ᱥᱚᱛᱨᱩᱛᱟ ᱫᱚ ᱪᱮᱫ ᱠᱟᱱ ᱛᱟᱢᱟ? ᱚᱱᱟ ᱨᱮᱱᱟᱜ ᱫᱚ ᱯᱚᱨᱤᱥᱠᱟᱨ ᱱᱤᱥᱪᱤᱛ ᱠᱟᱱᱟ ᱡᱮ ᱥᱟᱱᱛᱟᱞᱤ ᱨᱟᱡᱽ ᱯᱟᱹᱨᱥᱤ ᱡᱷᱟᱲᱠᱷᱚᱸᱰ ᱨᱮ ᱟᱞᱚ ᱦᱩᱭᱩᱜ ᱢᱟ, ᱚᱞ ᱪᱤᱠᱤ ᱞᱤᱯᱤ ᱛᱮ ᱚᱞᱚᱜ ᱯᱟᱲᱦᱟᱣ ᱟᱞᱚ ᱦᱩᱭᱩᱜ ᱢᱟ᱾ ᱱᱚᱣᱟ ᱨᱮᱱᱟᱜ ᱵᱤᱨᱳᱫᱷ ᱨᱮ ᱢᱤᱫ ᱞᱮᱠᱟᱛᱮ ᱯᱚᱞᱤᱴᱤᱠᱮᱞ ᱟᱨ ᱢᱤᱫ ᱞᱮᱠᱟᱛᱮ ᱫᱚ ᱫᱷᱚᱨᱚᱢ, ᱱᱩᱠᱤᱱ ᱡᱚᱲᱟᱣ ᱠᱟᱛᱮ, ᱱᱩᱠᱩ ᱤᱥᱟᱹᱭ ᱵᱟᱞᱟ, ᱱᱩᱠᱩ ᱡᱚᱲᱟᱣ ᱠᱟᱛᱮ ᱱᱚᱣᱟ ᱨᱮᱱᱟᱜ ᱵᱤᱨᱳᱫᱷ ᱨᱮᱱᱟᱜ ᱢᱤᱫᱴᱮᱱ ᱯᱚᱨᱤᱠᱚᱞᱯᱚᱱᱟ ᱧᱮᱞᱚᱜ ᱠᱟᱱᱟ, ᱛᱟᱠᱤ ᱫᱤᱥᱚᱢ ᱨᱮᱱ ᱦᱚᱲ ᱵᱚᱞᱮ ᱢᱤᱫᱴᱮᱱ ᱠᱚ ᱩᱫᱩᱜ ᱠᱟᱱᱟ, ᱱᱚᱣᱟ ᱟᱞᱮ ᱞᱮ ᱵᱤᱨᱳᱫᱷ ᱮᱫᱟ, ᱱᱚᱣᱟ ᱫᱚ ᱵᱟᱹᱲᱤᱡ ᱜᱮᱭᱟ᱾ ᱮᱱᱠᱷᱟᱱ ᱟᱯᱮ ᱦᱩᱫᱤᱥᱚᱜ ᱯᱮ ᱡᱮ ᱟᱯᱮ ᱛᱤᱱᱟᱹᱜ ᱯᱮ ᱴᱷᱤᱠᱟ᱾ ᱟᱨ ᱱᱚᱜᱼᱚᱭ ᱡᱟᱦᱟᱸ ᱯᱮ ᱵᱤᱨᱳᱫᱷ ᱮᱫᱟ, ᱵᱤᱨᱳᱫᱷ ᱵᱟᱝ ᱠᱟᱛᱮ ᱟᱢ ᱪᱮᱫ ᱢᱮ, ᱯᱨᱚᱢᱳᱴ ᱢᱮ, ᱮᱱᱠᱷᱟᱱ ᱟᱢᱮᱢ ᱞᱟᱦᱟ ᱫᱟᱲᱮᱭᱟᱜᱼᱟ᱾ ᱟᱢᱟᱜ ᱵᱷᱟᱥᱟ ᱞᱟᱦᱟᱜ ᱛᱟᱢᱟ, ᱟᱢᱟᱜ ᱞᱤᱯᱤ ᱞᱟᱦᱟᱜ ᱛᱟᱢᱟ᱾ ᱟᱢᱮᱢ ᱵᱤᱨᱳᱫᱷ ᱫᱟ, ᱢᱟᱱᱮ ᱟᱹᱰᱤ ᱢᱟᱨᱟᱝ ᱢᱚᱦᱟᱱ ᱦᱚᱲᱮᱢ ᱦᱩᱭᱩᱜ ᱠᱟᱱᱟ᱾ ᱟᱢ ᱠᱚ ᱵᱩᱡᱷᱟᱹᱣᱮᱫ ᱢᱮᱭᱟ, ᱰᱚᱠᱴᱚᱨᱮ ᱢᱮᱱ ᱠᱟᱫᱟ, ᱱᱩᱭ ᱫᱚ ᱮᱠ ᱱᱟᱢᱵᱟᱨ ᱜᱟᱫᱷᱟ ᱜᱟᱱᱰᱩ ᱠᱟᱱᱟᱭ᱾ ᱢᱟᱱᱮ ᱱᱩᱠᱩ ᱫᱚᱠᱚ ᱫᱚᱜᱽᱞᱟ ᱥᱟᱱᱛᱟᱞ ᱠᱟᱱᱟ᱾ ᱥᱟᱱᱛᱟᱞ ᱢᱮᱱ ᱞᱮᱠᱷᱟᱱ ᱦᱚᱸ ᱱᱩᱠᱩ ᱛᱟᱞᱟᱨᱮ ᱜᱷᱤᱱᱟᱹ, ᱢᱟᱱᱮ ᱟᱹᱲᱤᱥ ᱵᱩᱡᱷᱟᱹᱜ ᱠᱟᱱᱟ ᱡᱮ ᱱᱩᱠᱩ ᱫᱚ ᱥᱟᱱᱛᱟᱞ ᱥᱚᱢᱟᱡᱽ ᱨᱮᱱ ᱜᱟᱱᱰᱨᱟ ᱠᱟᱱᱟ, ᱫᱟᱞᱟᱞ ᱠᱟᱱᱟ ᱠᱚ, ᱵᱟᱭᱢᱟᱱ ᱠᱟᱱᱟ ᱠᱚ, ᱟᱹᱫᱤᱵᱟᱹᱥᱤ ᱥᱟᱱᱛᱟᱞ ᱥᱚᱢᱟᱡᱽ ᱜᱚᱜᱚᱡ ᱦᱚᱲ ᱠᱟᱱᱟ ᱠᱚ ᱱᱩᱠᱩ᱾ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱞᱮᱫᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱱᱚᱣᱟ ᱛᱤᱱᱟᱹᱜ ᱜᱟᱱ ᱴᱷᱤᱠ ᱠᱟᱛᱷᱟᱭ ᱞᱟᱹᱭ ᱠᱟᱜᱼᱟ ᱡᱮ ᱱᱩᱠᱩ ᱦᱚᱲ ᱥᱟᱹᱨᱤ ᱜᱮᱠᱚ ᱟᱫ ᱟᱠᱟᱱᱟ, ᱚᱱᱟᱛᱮ ᱱᱚᱣᱟ ᱠᱚ ᱵᱤᱨᱳᱫᱷ ᱫᱟ? ᱦᱳᱭ, ᱚᱱᱟᱜᱮ᱾ ᱡᱟᱦᱟᱸᱭ ᱡᱩᱫᱤ ᱵᱟᱰᱟᱭ ᱠᱟᱜ ᱢᱟᱵᱚᱱ, ᱰᱟᱦᱟᱨ ᱛᱮ ᱡᱩᱫᱤ ᱪᱟᱞᱟᱜᱼᱟ, ᱰᱟᱦᱟᱨ ᱪᱟᱞᱟᱜ ᱛᱩᱞᱩᱡ ᱜᱮ ᱡᱩᱫᱤ ᱰᱟᱦᱟᱨᱮ ᱟᱫᱟ, ᱩᱱᱤ ᱦᱚᱲ ᱢᱟᱭ ᱠᱟᱹᱣᱢᱟᱹᱣ ᱜᱮᱭᱟ ᱡᱮ ᱚᱠᱟ ᱥᱮᱫ ᱤᱧ ᱪᱟᱞᱟᱜᱼᱟ, ᱠᱟᱹᱣᱢᱟᱹᱣᱟᱭ ᱥᱮ ᱵᱟᱝ? ᱛᱚ ᱩᱱᱠᱩ ᱫᱚ ᱚᱱᱠᱟᱱ ᱦᱚᱲ ᱠᱟᱱᱟ ᱠᱚ, ᱟᱠᱚ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱴᱳᱴᱟᱞ ᱜᱮᱠᱚ ᱟᱫ ᱟᱠᱟᱫᱟ᱾ ᱚᱱᱟ ᱞᱟᱹᱜᱤᱫ ᱛᱮ ᱱᱚᱝᱠᱟᱱ ᱦᱚᱲ ᱜᱮ ᱡᱟᱦᱟᱸᱭ ᱟᱫ ᱟᱠᱟᱫᱟ, ᱚᱱᱠᱟᱱᱤᱡ ᱦᱚᱲ ᱜᱮ ᱱᱚᱣᱟ ᱫᱚᱭ ᱵᱤᱨᱳᱫᱷ ᱮᱫᱟ᱾ ᱢᱟᱱᱮ ᱡᱟᱦᱟᱸ ᱥᱚᱢᱟᱡᱽ ᱨᱮ ᱡᱟᱱᱟᱢ ᱱᱟ, ᱡᱟᱦᱟᱸ ᱥᱚᱢᱟᱡᱽ ᱮ ᱦᱟᱨᱟ ᱵᱩᱨᱩ ᱠᱮᱫᱮᱭᱟ, ᱡᱟᱦᱟᱸ ᱥᱚᱢᱟᱡᱽ ᱡᱚᱢ ᱧᱩᱭ ᱮᱢᱟᱣᱟᱫᱮᱭᱟ, ᱡᱟᱦᱟᱸ ᱥᱚᱢᱟᱡᱽ ᱮ ᱡᱚᱛᱚ ᱠᱤᱪᱷᱩᱭ ᱮᱢᱟᱫᱮ ᱠᱟᱱᱟ, ᱩᱱᱤ ᱥᱚᱢᱟᱡᱽ ᱜᱚᱜᱚᱡ ᱞᱟᱹᱜᱤᱫ, ᱩᱱᱤ ᱥᱚᱢᱟᱡᱽ, ᱪᱮᱫ ᱠᱚ ᱢᱮᱛᱟᱜ ᱠᱟᱱᱟ, ᱜᱚᱜᱚᱡ ᱞᱟᱹᱜᱤᱫ ᱟᱨ ᱩᱱᱤ ᱥᱚᱢᱟᱡᱽ ᱟᱜᱷᱟᱛᱤ ᱞᱟᱹᱜᱤᱫ ᱜᱮ ᱱᱩᱠᱩ ᱠᱚ ᱪᱷᱩᱴᱟᱹᱣ ᱟᱠᱟᱱᱟ᱾ ᱟᱨ ᱚᱱᱟ ᱨᱮᱱᱟᱜ ᱢᱟᱱᱮ ᱜᱮ ᱦᱩᱭᱩᱜ ᱠᱟᱱᱟ ᱱᱩᱠᱩ ᱥᱟᱱᱟᱢᱟᱜ ᱞᱮᱠᱟ ᱛᱮᱠᱚ ᱵᱚᱫᱚᱞ ᱟᱠᱟᱱᱟ᱾ ᱱᱚᱣᱟ ᱫᱚ ᱱᱩᱠᱩ ᱟᱹᱰᱤ ᱢᱟᱨᱟᱝ ᱵᱟᱹᱲᱤᱡ ᱠᱚ ᱠᱟᱹᱢᱤᱭᱮᱫᱟ, ᱮᱱᱠᱷᱟᱱ ᱫᱤᱥᱚᱢ ᱦᱚᱲ ᱟᱨ ᱱᱚᱣᱟ ᱞᱟᱹᱜᱤᱫ ᱫᱚ ᱟᱞᱮ ᱵᱟᱞᱮ ᱟᱲᱟᱜ ᱜᱤᱰᱤ ᱠᱚᱣᱟ ᱱᱩᱠᱩ᱾ ᱴᱷᱤᱠ ᱜᱮᱭᱟ, ᱱᱚᱝᱠᱟ ᱜᱮ ᱡᱟᱦᱟᱸ ᱟᱥᱟᱢ ᱨᱮᱵᱚᱱ ᱧᱮᱞ ᱠᱮᱜᱼᱟ, ᱡᱟᱦᱟᱸ ᱟᱥᱟᱢ ᱥᱚᱨᱠᱟᱨ ᱥᱟᱱᱛᱟᱞᱤ ᱚᱞᱪᱤᱠᱤ ᱛᱮ ᱯᱟᱲᱦᱟᱜ ᱞᱟᱹᱜᱤᱫ ᱮ ᱞᱟᱹᱜᱩ ᱠᱮᱫᱟ, ᱡᱟᱦᱟᱸ ᱡᱷᱟᱲᱠᱷᱚᱸᱰ, ᱟᱥᱟᱢ ᱵᱤᱫᱷᱟᱱ ᱥᱚᱵᱷᱟ ᱨᱮᱠᱚ ᱯᱟᱥ ᱠᱮᱫᱟ, ᱚᱸᱰᱮ ᱦᱚᱸ ᱱᱚᱝᱠᱟ ᱧᱮᱞ ᱞᱮᱱᱟ ᱡᱮ ᱨᱟᱭᱴᱟᱨᱥ ᱠᱟᱱᱟ ᱠᱚ ᱵᱚᱞᱮ ᱥᱟᱱᱛᱟᱞ ᱨᱮᱱ, ᱟᱫᱚ ᱱᱩᱠᱩ ᱚᱸᱰᱮ ᱠᱚ ᱵᱤᱨᱳᱫᱷ ᱠᱮᱫᱟ ᱚᱞᱪᱤᱠᱤ, ᱡᱮ ᱩᱱᱟᱹᱜ ᱜᱮ ᱚᱞᱪᱤᱠᱤ ᱫᱚ ᱥᱮ ᱵᱟᱹᱲᱤᱡ ᱜᱮᱭᱟ, ᱟᱯᱮ ᱜᱮᱯᱮ ᱮᱲᱮᱭᱮᱫ ᱠᱚᱣᱟ, ᱱᱚᱝᱠᱟ ᱦᱚᱸ ᱞᱟᱹᱭᱚᱜ ᱠᱟᱱᱟ ᱡᱮ ᱚᱠᱚᱭ ᱠᱚ ᱯᱟᱲᱦᱟᱣᱮᱫ ᱠᱚᱣᱟ ᱯᱨᱚᱪᱟᱨ ᱫᱟᱠᱚ ᱱᱩᱠᱩ ᱠᱚ ᱮᱲᱮᱭᱮᱫ ᱠᱚᱣᱟ, ᱱᱚᱣᱟ ᱛᱮᱫᱚ ᱪᱮᱛᱟᱱ ᱫᱷᱟᱯ ᱨᱮᱱ ᱫᱚ ᱵᱟᱠᱚ ᱯᱟᱲᱦᱟᱣ ᱫᱟᱲᱮᱭᱟᱜᱼᱟ, ᱞᱟᱛᱟᱨ ᱨᱮᱠᱚ ᱯᱟᱲᱦᱟᱜ ᱠᱟᱱᱟ ᱱᱩᱠᱩ ᱜᱮᱠᱚ ᱯᱟᱲᱦᱟᱣ ᱫᱟᱲᱮᱭᱟᱜᱼᱟ᱾ ᱱᱚᱣᱟ ᱛᱤᱱᱟᱹᱜ ᱜᱟᱱ ᱥᱟᱹᱨᱤᱭᱟ? ᱩᱱᱠᱩ ᱦᱚᱸ ᱪᱮᱫᱟᱜ ᱠᱚ ᱵᱤᱨᱳᱫᱷᱟ? ᱱᱩᱠᱩ ᱡᱟᱦᱟᱸ ᱠᱚ ᱞᱟᱹᱭᱚᱜ ᱠᱟᱱᱟ ᱱᱩᱠᱩ ᱨᱟᱭᱴᱟᱨᱥ, ᱱᱩᱠᱩ ᱦᱚᱸᱠᱚ ᱵᱤᱨᱳᱫᱷ ᱫᱟ᱾ ᱱᱩᱠᱩ ᱫᱚ ᱵᱟᱰᱟᱭ ᱠᱟᱜ ᱢᱟᱵᱚᱱ, ᱱᱩᱠᱩ ᱫᱚ ᱟᱹᱫᱤᱵᱟᱹᱥᱤ ᱥᱚᱢᱟᱡᱽ ᱨᱮᱱ ᱜᱟᱱᱰᱨᱟ ᱠᱟᱱᱟ ᱟᱨ ᱢᱤᱫ ᱞᱮᱠᱟ ᱛᱮᱠᱚ ᱫᱟᱞᱟᱞ ᱠᱟᱱᱟ᱾ ᱟᱹᱫᱤᱵᱟᱹᱥᱤ ᱥᱚᱢᱟᱡᱽ ᱜᱚᱜᱚᱡ ᱨᱮᱱ ᱢᱮᱱ ᱜᱟᱱᱰᱨᱟ ᱠᱟᱱᱟ ᱠᱚ ᱱᱩᱠᱩ᱾ ᱚᱱᱟ ᱞᱟᱹᱜᱤᱫ ᱛᱮ ᱱᱚᱝᱠᱟᱱ ᱠᱟᱛᱷᱟ ᱠᱚ ᱞᱟᱹᱭᱫᱟ᱾ ᱱᱩᱠᱩ ᱵᱚᱱ ᱵᱟᱰᱟᱭ ᱠᱟᱜ ᱢᱟ ᱡᱮ ᱥᱟᱱᱛᱟᱞᱤ ᱵᱷᱟᱥᱟ 2003 ᱥᱟᱞ 22ᱥᱮ ᱰᱤᱥᱮᱢᱵᱚᱨ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱡᱤᱣᱮᱫ ᱵᱚᱸᱜᱟ ᱥᱟᱞᱠᱷᱟᱱ ᱢᱩᱨᱢᱩ ᱦᱚᱛᱮᱛᱮ ᱡᱤᱛᱠᱟᱹᱨ ᱮᱱᱟ᱾ ᱟᱨ ᱡᱤᱛᱠᱟᱹᱨ ᱠᱟᱱ ᱠᱷᱟᱹᱛᱤᱨ ᱛᱮ ᱜᱚᱴᱟ ᱪᱟᱞᱟᱜ ᱠᱟᱱᱟ᱾ ᱟᱨ ᱚᱱᱟ ᱞᱮᱠᱟᱛᱮ ᱟᱵᱚ ᱵᱚᱱ ᱵᱟᱰᱟᱭ ᱠᱟᱱᱟ, ᱵᱟᱝᱜᱟᱞ ᱨᱮ ᱱᱩᱠᱩ ᱠᱚ ᱦᱤᱡᱩᱜ ᱢᱟ ᱢᱤᱫ ᱫᱚᱢ, ᱟᱨ ᱵᱟᱝᱜᱟᱞ ᱨᱮ ᱯᱨᱟᱭᱢᱟᱨᱤ ᱥᱛᱚᱨ ᱠᱷᱚᱱ ᱵᱤᱥᱥᱚᱵᱤᱫᱽᱫᱟᱞᱚᱭ ᱯᱚᱨᱡᱚᱱᱛᱚ ᱚᱞᱚᱜ ᱯᱟᱲᱦᱟᱜ ᱪᱟᱞᱟᱜ ᱠᱟᱱᱟ᱾ ᱟᱨ UPSC ᱨᱮᱦᱚᱸ ᱱᱚᱣᱟ ᱨᱮᱱᱟᱜ ᱱᱤᱛᱚᱜ ᱜᱩᱜᱩᱞ ᱨᱮᱠᱚ ᱥᱟᱨᱪ ᱢᱟ, ᱚᱞᱪᱤᱠᱤ ᱞᱤᱯᱤ ᱛᱮ ᱦᱟᱸᱜ ᱮᱠᱡᱟᱢ ᱠᱚᱠᱚ ᱮᱢ ᱫᱟᱲᱮᱭᱟᱜᱼᱟ ᱥᱮᱠᱚ ᱮᱢ ᱟᱠᱚ᱾ ᱫᱤᱥᱚᱢ ᱦᱚᱲ ᱫᱚ ᱩᱱᱟᱹᱜ ᱠᱚ ᱵᱚᱠᱟ ᱜᱮᱭᱟ? ᱟᱨ ᱱᱩᱠᱩ ᱨᱟᱭᱴᱟᱨ ᱟᱨ ᱠᱚ ᱪᱤᱞᱤ ᱠᱚ ᱞᱟᱹᱭᱚᱜ ᱠᱟᱱᱟ, ᱱᱩᱠᱩ ᱫᱚ ᱢᱤᱫ ᱠᱮᱴᱟᱜᱚᱨᱤ ᱠᱟᱱᱟ ᱠᱚ᱾ ᱱᱩᱠᱩ ᱫᱚ ᱫᱷᱚᱨᱚᱢ, ᱟᱵᱚ ᱟᱹᱫᱤᱵᱟᱹᱥᱤ ᱥᱚᱢᱟᱡᱽ ᱟᱫ ᱟᱠᱟᱫ ᱦᱚᱲ, ᱫᱷᱚᱨᱚᱢ ᱵᱚᱫᱚᱞ ᱟᱠᱟᱫ ᱦᱚᱲ, ᱥᱚᱢᱟᱡᱽ ᱵᱚᱫᱚᱞ ᱟᱠᱟᱫ ᱦᱚᱲ ᱠᱟᱱᱟ ᱠᱚ᱾ ᱩᱱᱠᱩ ᱜᱮ ᱱᱚᱣᱟ ᱠᱚ ᱵᱤᱨᱳᱫᱷ ᱮᱫᱟ᱾ ᱠᱟᱨᱚᱱ ᱱᱚᱣᱟ ᱢᱟᱲᱟᱝ ᱦᱚᱸ ᱡᱚᱠᱷᱚᱱ ᱥᱟᱱᱛᱟᱞᱤ ᱵᱷᱟᱥᱟ ᱥᱤᱰᱩᱞᱚᱜᱼᱟ, ᱩᱱ ᱚᱠᱛᱚ ᱨᱮᱦᱚᱸ ᱱᱩᱠᱩ ᱦᱚᱲ ᱠᱚ ᱵᱤᱨᱳᱫᱷ ᱞᱮᱫ ᱛᱟᱦᱮᱸᱜᱼᱟ᱾ ᱵᱤᱨᱳᱫᱷ ᱠᱟᱛᱮ ᱦᱟᱭᱠᱳᱨᱴ ᱫᱷᱟᱹᱵᱤᱡ ᱠᱚ ᱠᱮᱥ ᱞᱮᱫ ᱛᱟᱦᱮᱸᱜᱼᱟ᱾ ᱠᱮᱥ ᱨᱮᱦᱚᱸ ᱠᱚ ᱯᱟᱹᱰᱩᱭᱮᱱᱟ, ᱯᱟᱹᱰᱩ ᱠᱟᱛᱮ ᱵᱟᱝᱜᱟᱞ ᱨᱮᱫᱚ ᱠᱚ ᱪᱟᱵᱟᱭᱮᱱᱟ᱾ ᱪᱟᱵᱟ ᱠᱟᱛᱮ ᱱᱚᱣᱟ ᱫᱚ ᱵᱟᱠᱚ ᱵᱟᱰᱟᱭᱟ ᱟᱹᱰᱤᱜᱟᱱ, ᱪᱮᱫ ᱠᱚ ᱢᱮᱛᱟᱜ ᱠᱟᱱᱟ, ᱨᱟᱡᱽ ᱠᱚᱨᱮ᱾ ᱚᱱᱟ ᱞᱮᱠᱟᱛᱮ ᱦᱟᱸᱰᱮ ᱩᱲᱤᱥᱥᱟ, ᱟᱥᱟᱢ ᱨᱮᱦᱚᱸ ᱠᱚ ᱞᱟᱹᱜᱩ ᱞᱟᱜᱟ ᱞᱮᱫᱟ, ᱢᱟᱱᱮ ᱱᱩᱠᱩ ᱦᱚᱸᱠᱚ ᱵᱤᱨᱳᱫᱷ ᱞᱟᱜᱟ ᱞᱮᱫᱟ᱾ ᱛᱚ ᱚᱸᱰᱮ ᱦᱚᱸᱠᱚ ᱞᱟᱸᱜᱟᱭᱮᱱᱟ᱾ ᱠᱷᱟᱱ ᱚᱱᱟ ᱞᱮᱠᱟᱛᱮ ᱱᱤᱛᱚᱜ ᱫᱚ ᱡᱷᱟᱲᱠᱷᱚᱸᱰ ᱨᱮ, ᱠᱟᱨᱚᱱ ᱚᱸᱰᱮ ᱢᱟ ᱡᱟᱹᱥᱛᱤ ᱟᱜᱟᱨ ᱥᱟᱱᱛᱟᱲ ᱱᱩᱠᱩ ᱞᱮᱵᱲᱟ ᱥᱟᱱᱛᱟᱲ ᱠᱚ ᱠᱚᱱᱵᱷᱟᱨᱴ ᱠᱟᱱᱟ, ᱮᱴᱟᱜ ᱫᱷᱚᱨᱚᱢ ᱠᱚ ᱪᱟᱞᱟᱣ ᱟᱠᱟᱱᱟ᱾ ᱱᱩᱠᱩ ᱠᱩᱢᱵᱽᱲᱩ ᱟᱨ ᱞᱮᱵᱲᱟ, ᱱᱩᱠᱩ ᱥᱟᱱᱛᱟᱲ ᱠᱚ ᱠᱚᱱᱵᱷᱟᱨᱴ ᱠᱟᱛᱮ ᱮᱴᱟᱜ ᱫᱷᱚᱨᱚᱢ ᱨᱮᱠᱚ ᱪᱟᱞᱟᱣ ᱠᱟᱱᱟ, ᱠᱷᱨᱤᱥᱴᱟᱱ ᱠᱚᱨᱮ ᱠᱚ ᱪᱟᱞᱟᱣ ᱠᱟᱱᱟ᱾ ᱮᱱᱠᱷᱟᱱ ᱱᱩᱠᱩᱣᱟᱜ ᱠᱟᱹᱢᱤ ᱠᱟᱱ ᱜᱮᱭᱟ ᱟᱹᱫᱤᱵᱟᱹᱥᱤ ᱛᱟᱞᱟᱨᱮ ᱵᱤᱵᱷᱨᱟᱱᱛᱚ ᱥᱨᱤᱥᱴᱤ ᱢᱮ ᱟᱨ ᱟᱹᱫᱤᱵᱟᱹᱥᱤ ᱥᱚᱢᱟᱡᱽ ᱜᱚᱡ ᱢᱮ ᱟᱨ ᱮᱴᱟᱜ ᱥᱚᱢᱟᱡᱽ ᱯᱨᱚᱢᱳᱴ ᱢᱮ᱾ ᱢᱮᱱᱠᱷᱟᱱ ᱟᱹᱫᱤᱵᱟᱹᱥᱤ ᱥᱚᱢᱟᱡᱽ ᱜᱮ ᱦᱟᱨᱟ ᱵᱩᱨᱩ ᱢᱮ, ᱩᱥᱩᱞ ᱟᱹᱥᱩᱞᱚᱜ ᱢᱮ, ᱞᱟᱡ ᱠᱚ ᱥᱟᱱᱟᱢᱟᱜ ᱠᱚ ᱡᱚᱢ ᱢᱮ, ᱢᱟᱱᱮ ᱱᱚᱣᱟ ᱨᱮᱱᱟᱜ ᱛᱷᱟᱹᱨᱤ ᱨᱮᱜᱮ ᱡᱚᱢ ᱢᱮ, ᱟᱨᱦᱚᱸ ᱡᱚᱢ ᱵᱟᱲᱟ ᱠᱟᱛᱮ ᱫᱚ ᱚᱱᱟ ᱛᱷᱟᱹᱨᱤ ᱜᱮ ᱤᱡ ᱦᱚᱴᱚ ᱠᱟᱢ᱾ ᱚᱱᱟ ᱪᱮᱫ ᱯᱞᱮᱱᱤᱝ ᱦᱚᱲ ᱠᱟᱱᱟ ᱠᱚ ᱟᱨ ᱚᱱᱟ ᱪᱤᱱᱛᱟᱹ ᱵᱷᱟᱵᱽᱱᱟ ᱦᱚᱲ ᱠᱟᱱᱟ ᱠᱚ᱾ ᱚᱱᱟ ᱞᱟᱹᱜᱤᱫ ᱱᱩᱠᱩ ᱟᱵᱚ ᱥᱟᱱᱟᱢ ᱫᱤᱥᱚᱢ ᱨᱮᱱ ᱦᱚᱲ ᱵᱚᱱ ᱧᱮᱞ ᱩᱨᱩᱢ ᱠᱚᱢᱟ᱾ ᱱᱩᱠᱩ ᱫᱚ ᱱᱤᱭᱟᱹ ᱫᱤᱥᱚᱢ ᱨᱮ ᱛᱟᱦᱮᱸ ᱨᱮᱱᱟᱜ ᱠᱚ ᱞᱮᱠ ᱜᱮ ᱵᱟᱝ ᱠᱟᱱᱟ᱾ ᱠᱟᱨᱚᱱ ᱡᱟᱦᱟᱸᱭ ᱟᱡ ᱵᱟᱵᱟ ᱟᱡ ᱜᱚᱜᱚᱭ ᱵᱤᱨᱳᱫᱷᱮᱭᱟ, ᱟᱭᱟᱜ ᱚᱲᱟᱜ ᱫᱩᱣᱟᱹᱨ, ᱟᱭᱟᱜ ᱥᱚᱢᱟᱡᱽ ᱮ ᱵᱤᱨᱳᱫᱷᱟ, ᱩᱱᱤ ᱫᱚ ᱥᱚᱢᱟᱡᱽ ᱛᱟᱞᱟᱨᱮ ᱛᱟᱦᱮᱱ ᱞᱟᱹᱜᱤᱫ ᱥᱮ ᱡᱟᱹᱛᱤ ᱛᱟᱞᱟᱨᱮ ᱛᱟᱦᱮᱱ ᱨᱮᱱᱟᱜ ᱠᱳᱭ ᱞᱟᱹᱠᱛᱤ ᱜᱮ ᱵᱟᱝ ᱠᱟᱱ ᱛᱟᱭᱟ᱾ ᱟᱡ ᱚᱠᱟᱨᱮ ᱪᱟᱞᱟᱣ ᱠᱟᱱᱟ, ᱚᱸᱰᱮ ᱪᱟᱞᱟᱣ ᱠᱟᱛᱮ ᱚᱱᱟᱜᱮ ᱵᱤᱨᱳᱫᱷ ᱞᱟᱜᱟᱭ ᱢᱮᱥᱮ ᱵᱷᱟᱹᱭ, ᱛᱚᱵᱮ ᱥᱮ ᱧᱮᱞ ᱢᱮᱭᱟ᱾ ᱠᱟᱨᱚᱱ ᱦᱟᱸᱰᱮᱢ ᱪᱟᱞᱟᱣ ᱟᱠᱟᱱᱟ ᱟᱨ ᱚᱸᱰᱮ ᱠᱷᱚᱱ ᱵᱤᱨᱳᱫᱷ ᱠᱟᱱᱟ᱾ ᱢᱟᱱᱮ ᱟᱢ ᱞᱮᱠᱟᱱ ᱵᱮᱵᱟᱠᱩᱯ ᱟᱨ ᱵᱟᱭᱢᱟᱱ ᱫᱚᱜᱽᱞᱟ ᱥᱟᱱᱛᱟᱞ ᱟᱨ ᱵᱩᱲᱵᱟᱠ ᱥᱟᱱᱛᱟᱞ ᱫᱚ ᱪᱤᱞᱤ ᱜᱮ ᱵᱟᱹᱱᱩᱜ ᱠᱚᱣᱟ᱾ ᱥᱟᱱᱛᱟᱞ ᱢᱮᱱ ᱞᱮᱠᱷᱟᱱ ᱦᱚᱸ ᱱᱤᱭᱟᱹ ᱫᱚ ᱵᱟᱹᱲᱤᱡ ᱠᱟᱱᱟ, ᱴᱳᱴᱟᱞ ᱥᱟᱱᱛᱟᱞ ᱚᱯᱚᱢᱟᱱ ᱠᱟᱱᱟ᱾ ᱱᱩᱠᱩ ᱮᱠ ᱱᱟᱢᱵᱟᱨ ᱠᱩᱢᱵᱽᱲᱩ, ᱡᱚᱢᱵᱽᱲᱤ ᱠᱩᱢᱵᱽᱲᱩ, ᱱᱩᱠᱩ ᱠᱟᱴ ᱵᱚᱦᱚᱜ, ᱱᱩᱠᱩ ᱫᱚ ᱟᱠᱚ ᱦᱩᱫᱤᱥᱚᱜ ᱡᱟᱹᱨᱩᱲ ᱠᱟᱱᱟ ᱟᱨ ᱠᱚ ᱥᱟᱵᱫᱷᱟᱱᱚᱜ ᱢᱟ᱾ ᱟᱨ ᱠᱷᱟᱡ ᱵᱷᱟᱨᱚᱛ ᱨᱮᱱᱟᱜ ᱥᱚᱝᱵᱤᱫᱷᱟᱱ ᱟᱨ ᱠᱟᱹᱱᱩᱱ ᱨᱮᱱᱟᱜ ᱥᱮᱸᱜᱮᱞ ᱛᱮᱫᱚ ᱵᱟᱯᱮ ᱵᱟᱧᱪᱟᱣᱜᱼᱟ᱾ ᱟᱞᱮ ᱵᱷᱟᱨᱚᱛ ᱫᱤᱥᱚᱢ ᱨᱮᱱᱟᱜ ᱡᱚᱛᱚ ᱯᱚᱱᱚᱛ ᱨᱮ ᱟᱯᱮ ᱮᱜᱮᱱᱥᱴ ᱨᱮ ᱟᱞᱮ FIR ᱟᱞᱮ, ᱠᱚᱢᱯᱞᱮᱱ ᱞᱮ ᱞᱚᱧᱪᱟ᱾ ᱠᱟᱨᱚᱱ ᱢᱤᱫᱴᱮᱡ ᱥᱤᱰᱩᱞ ᱟᱨ ᱞᱮᱝᱜᱩᱭᱮᱡᱽ ᱥᱟᱞᱟᱜ ᱛᱮ ᱢᱤᱫᱴᱮᱡ ᱞᱤᱯᱤ ᱟᱢᱮᱢ ᱵᱤᱨᱳᱫᱷ ᱮᱫᱟ, ᱚᱱᱟ ᱨᱮᱱᱟᱜ ᱚᱫᱷᱤᱠᱟᱨ ᱫᱚ ᱟᱢᱟᱜ ᱫᱚ ᱵᱟᱝ ᱠᱟᱱ ᱛᱟᱢᱟ ᱡᱮ ᱟᱢ ᱚᱱᱟᱢ ᱵᱤᱨᱳᱫᱷᱟ᱾ ᱵᱟᱢ ᱵᱟᱰᱟᱭᱟ, ᱵᱟᱢ ᱪᱮᱫᱟ, ᱟᱞᱚᱢ ᱪᱮᱫᱟ᱾ ᱮᱱᱠᱷᱟᱱ ᱟᱢ ᱱᱚᱣᱟ ᱨᱮᱱᱟᱜ ᱵᱤᱨᱳᱫᱷ ᱨᱮᱱᱟᱜ ᱟᱹᱭᱫᱟᱹᱨ ᱫᱚ ᱚᱠᱚᱭ ᱦᱚᱸ ᱵᱟᱭ ᱮᱢ ᱠᱟᱜ ᱢᱮᱭᱟ᱾ ᱡᱟᱦᱟᱸᱭ ᱡᱟᱦᱟᱸᱭ ᱠᱚ ᱵᱤᱨᱳᱫᱷ ᱠᱟᱫᱟ, ᱱᱩᱠᱩ ᱰᱚᱠᱴᱚᱨ ᱠᱚ ᱞᱟᱹᱭᱚᱜ ᱠᱟᱱᱟ, ᱱᱩᱠᱩ ᱛᱷᱚᱠᱲᱮ, ᱱᱩᱠᱩ ᱠᱟᱹᱴᱤᱡ ᱵᱚᱱ ᱧᱮᱞ ᱠᱟᱠᱚ ᱢᱟ᱾ ᱱᱩᱭ ᱧᱩᱛᱩᱢ ᱛᱟᱠᱚ ᱚᱞ ᱟᱠᱟᱫ ᱠᱚ, ᱡᱟᱦᱟᱸᱭ ᱱᱚᱣᱟ ᱯᱮᱯᱟᱨ ᱨᱮᱱᱟᱜ ᱠᱟᱱᱟ, ᱯᱮᱯᱟᱨ ᱠᱟᱴᱤᱝ ᱠᱷᱚᱱ ᱞᱟᱹᱭ ᱦᱩᱭᱩᱜ ᱠᱟᱱᱟ, ᱰᱚᱠᱴᱚᱨ ᱥᱩᱱᱤᱞ ᱴᱩᱰᱩ, ᱵᱟᱦ, ᱟᱹᱰᱤ ᱢᱚᱡᱽ ᱧᱩᱛᱩᱢ, ᱰᱟᱠᱛᱟᱨ ᱥᱚᱨᱢᱤᱞᱟ ᱥᱚᱨᱮᱱ, ᱰᱟᱠᱛᱟᱨ ᱥᱩᱢᱤᱛᱨᱟ ᱦᱮᱢᱵᱨᱚᱢ, ᱰᱟᱠᱛᱟᱨ ᱚᱧᱡᱩᱞᱟ ᱫᱤᱠᱩ, ᱢᱟᱱᱮ ᱚᱧᱡᱩᱞᱟ ᱢᱩᱨᱢᱩ, ᱛᱟᱨᱯᱚᱨ ᱱᱤᱨᱢᱚᱞᱟ ᱢᱩᱨᱢᱩ, ᱰᱟᱠᱛᱟᱨ ᱥᱚᱯᱚᱱ ᱢᱩᱨᱢᱩ, ᱟᱨ ᱚᱱᱮ ᱢᱚᱱᱳᱡᱽ ᱢᱩᱨᱢᱩ ᱟᱫᱤ, ᱟᱨ ᱪᱤᱞᱤ ᱢᱟᱨᱜᱟᱨᱮᱴ ᱪᱤᱞᱤ ᱢᱩᱨᱢᱩ, ᱪᱤᱞᱤ ᱱᱩᱠᱩ ᱢᱮᱨᱤ ᱢᱟᱨᱜᱟᱨᱮᱴ ᱢᱩᱨᱢᱩ, ᱢᱟᱱᱮ ᱱᱩᱠᱩ ᱧᱩᱛᱩᱢ ᱨᱮᱜᱮ ᱵᱩᱡᱷᱟᱹᱜ ᱠᱟᱱᱟ ᱡᱮ ᱱᱩᱠᱩ ᱫᱚ ᱮᱠ ᱱᱟᱢᱵᱟᱨ ᱟᱹᱫᱤᱵᱟᱹᱥᱤ ᱥᱚᱢᱟᱡᱽ ᱟᱨ ᱥᱟᱶᱛᱟ ᱥᱚᱢᱟᱡᱽ, ᱦᱟᱥᱟ ᱵᱷᱟᱥᱟ ᱡᱟᱹᱛᱤ ᱫᱷᱚᱨᱚᱢ ᱨᱮᱱ ᱵᱤᱨᱳᱫᱷᱤ ᱦᱚᱲ ᱠᱟᱱᱟ ᱠᱚ, ᱫᱟᱞᱟᱞ ᱦᱚᱲ ᱠᱟᱱᱟ ᱠᱚ᱾ ᱱᱩᱠᱩ ᱫᱚ ᱢᱟᱱᱮ ᱪᱮᱫ ᱠᱚ ᱢᱮᱛᱟᱜ ᱠᱟᱱᱟ, ᱡᱩᱢᱵᱽᱲᱤ ᱠᱩᱢᱵᱽᱲᱩ ᱦᱚᱲ ᱠᱟᱱᱟ ᱠᱚ᱾ ᱚᱱᱟ ᱞᱟᱹᱜᱤᱫ ᱛᱮ ᱮᱴᱟᱜ ᱵᱷᱟᱥᱟ ᱟᱨ ᱮᱴᱟᱜ ᱞᱤᱯᱤ ᱯᱨᱚᱢᱳᱴ ᱨᱮᱱᱟᱜ ᱪᱤᱱᱛᱟᱹ ᱵᱷᱟᱵᱽᱱᱟ ᱠᱚ ᱦᱟᱛᱟᱣ ᱠᱟᱱᱟ᱾ ᱡᱟᱦᱟᱸ ᱠᱩᱠᱢᱩ ᱯᱮ ᱧᱮᱞ ᱟᱠᱟᱫᱟ, ᱚᱱᱟ ᱠᱩᱠᱢᱩ ᱛᱤᱥ ᱦᱚᱸ ᱵᱟᱝ ᱥᱟᱠᱥᱮᱥᱚᱜ ᱛᱟᱯᱮᱭᱟ ᱟᱨ ᱵᱟᱭ ᱥᱟᱠᱥᱮᱥᱚᱜ ᱛᱟᱯᱮᱭᱟ᱾ ᱟᱯᱮ ᱰᱚᱠᱴᱚᱨ ᱯᱷᱚᱠᱴᱚᱨ ᱵᱟᱝ ᱠᱟᱛᱮ ᱜᱟᱹᱭ ᱜᱟᱫᱟ ᱰᱟᱝᱨᱟ ᱯᱮ ᱚᱞ ᱞᱮᱠᱷᱟᱱ ᱵᱷᱟᱹᱜᱤ ᱥᱤᱭᱳᱜ ᱠᱚ ᱡᱚᱲᱟᱣ ᱠᱟᱯᱮᱭᱟ, ᱠᱟᱹᱢᱤ ᱨᱮᱯᱮ ᱞᱟᱜᱟᱣ ᱠᱟᱯᱮ᱾ ᱪᱮᱫ ᱠᱟᱹᱢᱤ ᱞᱮᱠ ᱨᱮᱱ ᱦᱚᱲ ᱵᱟᱝ ᱠᱟᱱᱟ ᱯᱮ᱾ ᱠᱟᱨᱚᱱ ᱟᱢ ᱵᱟᱢ ᱵᱟᱰᱟᱭᱟ, ᱚᱱᱟ ᱵᱟᱢ ᱵᱟᱰᱟᱭᱟ ᱮᱱᱠᱷᱟᱱ ᱪᱮᱫ ᱢᱮ, ᱵᱟᱢ ᱵᱟᱰᱟᱭᱟ ᱮᱱᱠᱷᱟᱱ ᱪᱮᱫ ᱢᱮ, ᱠᱷᱟᱱ ᱟᱞᱚᱢ ᱵᱤᱨᱳᱫᱷᱟ᱾ ᱟᱢ ᱡᱟᱦᱟᱸᱢ ᱵᱤᱨᱳᱫᱷ ᱫᱟ, ᱵᱤᱨᱳᱫᱷ ᱠᱮᱫ ᱠᱚ ᱠᱷᱩᱵ ᱢᱟᱦᱟᱱ ᱦᱚᱲᱮᱢ ᱞᱟᱹᱭᱚᱜ ᱠᱟᱱᱟ᱾ ᱟᱨ ᱰᱚᱠᱴᱚᱨ ᱯᱷᱚᱠᱴᱚᱨ ᱮᱢ ᱚᱞ ᱠᱟᱫᱟ, ᱪᱤᱞᱤ ᱨᱮᱱ ᱰᱟᱠᱛᱟᱨ ᱭᱟ? ᱪᱤᱞᱤ ᱨᱮᱱ ᱰᱚᱠᱴᱚᱨ ᱠᱟᱱᱟᱢ ᱟᱢ? ᱥᱤᱢ ᱥᱩᱠᱨᱤ ᱥᱮᱛᱟ ᱨᱮᱱ ᱰᱚᱠᱴᱚᱨ ᱥᱮ ᱪᱮᱫ? ᱥᱤᱢ ᱥᱩᱠᱨᱤ ᱨᱮᱱ ᱥᱮᱛᱟ ᱨᱮᱱ ᱰᱚᱠᱴᱚᱨ ᱦᱚᱸ ᱟᱛᱳ ᱴᱚᱞᱟ ᱨᱮ ᱦᱮᱡ ᱠᱟᱛᱮ ᱠᱚ ᱯᱟᱹᱴᱤ ᱦᱚᱴᱚ ᱠᱚᱣᱟ, ᱮᱱᱦᱚᱸ ᱵᱟᱠᱚ ᱵᱤᱨᱳᱫᱷ ᱠᱚᱣᱟ᱾ ᱠᱷᱟᱱ ᱟᱯᱮ ᱢᱟ ᱩᱱᱠᱩ ᱠᱷᱚᱱ ᱦᱚᱸᱯᱮ ᱚᱫᱷᱚᱢ ᱜᱮᱭᱟ, ᱩᱱᱠᱩ ᱠᱷᱚᱱ ᱦᱚᱸᱯᱮ ᱱᱤᱪ ᱜᱮᱭᱟ᱾ ᱢᱤᱫᱴᱮᱡ ᱞᱤᱯᱤ ᱟᱨ ᱢᱤᱫᱴᱮᱡ ᱵᱷᱟᱥᱟ ᱨᱮᱱᱟᱜ ᱞᱤᱯᱤ ᱟᱯᱮ ᱯᱮ ᱵᱤᱨᱳᱫᱷ ᱮᱫᱟ, ᱮᱴᱟᱜ ᱞᱤᱯᱤ ᱯᱮ ᱯᱨᱚᱢᱳᱴ ᱮᱫᱟ᱾ ᱟᱯᱮ ᱫᱟᱞᱟᱞ, ᱢᱟᱱᱮ ᱜᱷᱩᱥᱠᱷᱳᱨ, ᱟᱯᱮ ᱥᱩᱡᱷᱤᱜ ᱯᱮ, ᱟᱨ ᱵᱟᱠᱷᱟᱱ ᱫᱚ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱥᱮᱸᱜᱮᱞ ᱠᱟᱹᱱᱩᱱ ᱠᱚ ᱟᱯᱮ ᱥᱩᱡᱷᱤ ᱯᱮᱭᱟ᱾ ᱡᱟᱦᱟᱸ ᱱᱩᱠᱩ ᱠᱚ ᱵᱤᱨᱳᱫᱷ ᱫᱟ, ᱡᱮ ᱟᱹᱰᱤ ᱠᱚᱴᱷᱤᱱ ᱜᱮᱠᱚ ᱵᱤᱨᱳᱫᱷ ᱫᱟ, ᱢᱮᱱ ᱠᱟᱜᱼᱟ ᱠᱚ ᱟᱨᱦᱚᱸ ᱡᱮ ᱱᱤᱭᱟᱹᱛᱮ ᱥᱚᱨᱠᱟᱨ ᱡᱩᱫᱤ ᱵᱟᱭ ᱫᱟᱵᱟᱣᱟ, ᱵᱟᱭ ᱵᱚᱱᱫᱚᱭᱟ ᱱᱚᱣᱟ ᱚᱞᱪᱤᱠᱤ ᱞᱤᱯᱤ ᱛᱮ ᱚᱞᱚᱜ, ᱛᱟᱦᱞᱮ ᱟᱹᱰᱤ ᱢᱟᱨᱟᱝ ᱠᱚ ᱵᱤᱨᱳᱫᱷᱟ᱾ ᱟᱨ ᱚᱞᱪᱤᱠᱤ ᱡᱟᱦᱟᱸ ᱵᱮᱱᱟᱣ ᱠᱟᱱᱟ ᱚᱱᱟ ᱞᱤᱯᱤ, ᱚᱱᱟ ᱢᱟ ᱟᱹᱰᱤ ᱜᱟᱱ ᱠᱚ ᱢᱮᱱ ᱠᱷᱟᱱ ᱤᱝᱨᱮᱡᱽ ᱠᱷᱚᱡ ᱠᱚ ᱠᱩᱢᱵᱽᱲᱩ ᱠᱟᱜᱼᱟ, ᱟᱨᱦᱚᱸ ᱪᱮᱫ ᱠᱚᱨᱮ ᱠᱷᱚᱡ ᱠᱚ ᱠᱩᱢᱵᱽᱲᱩ ᱠᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ 19 ᱵᱚᱪᱷᱚᱨ ᱨᱮ ᱚᱞᱪᱤᱠᱤ ᱞᱤᱯᱤ ᱚᱞ ᱠᱮᱫᱟ, ᱚᱠᱟ ᱞᱮᱠᱟᱨᱮ ᱚᱞ ᱫᱟᱲᱮᱭᱟᱫᱟ, ᱪᱮᱫ ᱞᱮᱠᱟᱱ ᱦᱚᱲ ᱠᱟᱱᱟᱭ, ᱱᱚᱣᱟ ᱫᱚ ᱮᱠᱫᱚᱢ ᱵᱷᱩᱞ ᱜᱮᱭᱟ, ᱱᱚᱝᱠᱟ ᱠᱚ ᱞᱟᱹᱭ ᱠᱟᱜᱼᱟ᱾ ᱟᱯᱮ ᱞᱮᱠᱟᱱ ᱜᱩᱨᱤᱡ ᱵᱚᱦᱚᱜ ᱫᱚ ᱵᱟᱝ ᱠᱟᱱᱟ ᱩᱱᱤ, ᱰᱚᱠᱴᱚᱨᱮᱴ ᱯᱷᱚᱠᱴᱚᱨᱮᱴ ᱚᱞ ᱠᱟᱛᱮ ᱟᱯᱮ ᱞᱮᱠᱟᱱ ᱜᱩᱨᱤᱡ ᱵᱚᱦᱚᱜ ᱫᱚ ᱵᱟᱝ, ᱟᱯᱮ ᱞᱮᱠᱟᱱ ᱚᱫᱷᱚᱢ ᱫᱚ ᱵᱟᱝ ᱠᱟᱱᱟ᱾ ᱟᱯᱮ ᱮᱠᱷᱮᱱ ᱥᱟᱞᱟ ᱯᱟᱹᱨᱣᱟᱹ ᱧᱩ ᱦᱟᱺᱰᱤ ᱧᱩ ᱥᱟᱱᱛᱟᱲ ᱠᱟᱱᱟ ᱯᱮ᱾ ᱟᱨ ᱚᱱᱟ ᱠᱷᱚᱱ ᱯᱮ, ᱪᱮᱫ ᱠᱚ ᱢᱮᱛᱟᱜ ᱠᱟᱱᱟ, ᱢᱟᱱᱮ ᱛᱷᱚᱠᱲᱮ ᱥᱟᱱᱛᱟᱲ ᱢᱤᱫ ᱞᱮᱠᱟᱛᱮ ᱜᱟᱱᱚᱜᱼᱟ᱾ ᱟᱯᱮ ᱫᱚ ᱚᱞᱚᱜ ᱯᱟᱲᱦᱟᱜ ᱵᱩᱫᱽᱫᱷᱤᱡᱤᱵᱤ ᱦᱚᱲ ᱫᱚ ᱵᱟᱝ ᱠᱟᱱᱟ ᱯᱮ, ᱟᱯᱮ ᱫᱚ ᱵᱩᱫᱽᱫᱷᱤᱡᱤᱵᱤ ᱠᱟᱱᱟ ᱯᱮ᱾ ᱟᱯᱮ, ᱪᱮᱫ ᱠᱚ ᱢᱮᱛᱟᱜ ᱠᱟᱱᱟ, ᱚᱱᱟ ᱤᱫᱤ ᱠᱟᱛᱮ ᱟᱢ ᱡᱟᱦᱟᱸ ᱵᱟᱢ ᱵᱟᱰᱟᱭᱟ ᱟᱨ ᱚᱱᱟ ᱤᱫᱤ ᱠᱟᱛᱮᱢ ᱵᱤᱨᱳᱫᱷ ᱫᱟ, ᱟᱢ ᱵᱟᱰᱟᱭ ᱞᱟᱹᱭ ᱢᱮᱥᱮ ᱡᱮ ᱫᱮᱵᱽᱱᱟᱜᱚᱨᱤ ᱟᱨ ᱤᱝᱞᱤᱥ ᱞᱤᱯᱤ ᱫᱚ ᱚᱠᱚᱭ ᱚᱞ ᱟᱠᱟᱫᱟ ᱥᱮ ᱮᱴᱟᱜ ᱞᱤᱯᱤ ᱠᱚ ᱚᱠᱚᱭ ᱚᱞ ᱟᱠᱟᱫᱟ, ᱞᱟᱹᱭ ᱢᱮ ᱢᱟ᱾ ᱮᱱᱠᱷᱟᱱ ᱱᱤᱭᱟᱹ ᱢᱟ ᱨᱟᱹᱥᱠᱟᱹ ᱟᱨ ᱢᱟᱱᱮ ᱯᱨᱚᱢᱳᱴ ᱡᱟᱹᱨᱩᱲ ᱠᱟᱱᱟ ᱡᱮ ᱟᱹᱫᱤᱵᱟᱹᱥᱤ ᱥᱟᱱᱛᱟᱲ ᱨᱮᱱ ᱢᱤᱫᱴᱮᱡ ᱜᱩᱨᱩ ᱞᱮᱠᱷᱚᱠ ᱮ ᱵᱮᱱᱟᱣ ᱟᱠᱟᱱᱟ ᱟᱨ ᱵᱮᱱᱟᱣ ᱠᱟᱛᱮ ᱱᱩᱭ ᱟᱹᱰᱤᱜᱟᱱ ᱜᱚᱵᱷᱚᱨᱱᱢᱮᱱᱴᱟᱜ, ᱢᱟᱱᱮ ᱪᱮᱫ ᱠᱚ ᱢᱮᱛᱟᱜ, ᱩᱱᱤ ᱴᱷᱮᱱ ᱮᱱᱮᱢ ᱢᱮᱱᱟᱜᱼᱟ ᱡᱮ ᱩᱱᱤ ᱵᱮᱱᱟᱣ ᱠᱟᱛᱮ ᱥᱚᱫᱚᱨ ᱫᱟᱲᱮᱭᱟᱜ ᱡᱮ ᱱᱚᱣᱟ ᱤᱱᱰᱤᱭᱟᱱ ᱞᱤᱯᱤ ᱠᱟᱱᱟ᱾ ᱟᱢ ᱚᱠᱚᱭᱟᱜ ᱞᱤᱯᱤ ᱯᱨᱚᱢᱳᱴ ᱥᱟᱱᱟ ᱢᱮ ᱞᱟᱹᱭ ᱢᱮ᱾ ᱱᱩᱠᱩ ᱮᱠᱮᱱ ᱥᱟᱱᱛᱟᱞᱤ ᱟᱨ ᱞᱟᱹᱭᱚᱜ ᱠᱟᱱᱟ ᱠᱚ ᱥᱟᱱᱛᱟᱞᱤ ᱨᱮᱱ ᱯᱨᱚᱯᱷᱮᱥᱟᱨ᱾ ᱱᱩᱠᱩ ᱡᱩᱢᱲᱤ ᱠᱩᱢᱵᱽᱲᱩ ᱮᱠ ᱱᱟᱢᱵᱟᱨ ᱠᱩᱢᱵᱽᱲᱩ ᱠᱟᱱᱟ ᱠᱚ, ᱫᱟᱞᱟᱞ ᱠᱟᱱᱟ ᱠᱚ, ᱵᱚᱲᱚ ᱵᱚᱲᱚ ᱯᱟᱨᱴᱤ ᱨᱮᱱ ᱱᱩᱠᱩ ᱯᱨᱚᱢᱳᱴᱟᱨ ᱠᱟᱱᱟ ᱠᱚ, ᱜᱷᱩᱥᱠᱷᱳᱨ ᱠᱟᱱᱟ ᱠᱚ᱾ ᱥᱤᱫᱷᱟᱹ ᱯᱮ, ᱟᱨ ᱵᱟᱠᱷᱟᱱ ᱫᱚ ᱟᱞᱮ ᱞᱮ ᱥᱤᱫᱷᱟᱹ ᱯᱮᱭᱟ᱾ ᱟᱱᱫᱳᱞᱚᱱ ᱟᱞᱮ ᱪᱮᱫ ᱵᱷᱟᱨᱚᱛ ᱫᱤᱥᱚᱢ ᱨᱮᱱ ᱦᱚᱲᱟᱜ ᱢᱟᱱᱮ ᱪᱮᱫ ᱠᱚ ᱢᱮᱛᱟᱜᱼᱟ, ᱥᱮᱸᱜᱮᱞ ᱫᱚ ᱟᱹᱣᱨᱤ ᱯᱮ ᱧᱮᱞᱟ ᱱᱤᱛᱚᱜ᱾ ᱱᱩᱠᱩ ᱠᱚ ᱞᱟᱹᱭ ᱠᱟᱜᱼᱟ ᱦᱟᱸᱜ, ᱡᱟᱦᱟᱸ ᱵᱟᱝ ᱵᱚᱱᱫᱚ ᱞᱮᱱᱠᱷᱟᱱ ᱟᱹᱰᱤ ᱠᱚᱴᱷᱤᱱ ᱠᱚ ᱵᱤᱨᱳᱫᱷᱟ᱾ ᱟᱫᱚ ᱱᱩᱠᱩ ᱞᱟᱹᱜᱤᱫ ᱪᱮᱫ ᱯᱮ ᱥᱟᱵᱫᱷᱟᱱ ᱯᱮ ᱮᱢᱟ ᱠᱚ ᱠᱟᱱᱟ ᱡᱮ ᱚᱱᱟ ᱢᱟᱲᱟᱝ ᱨᱮ ᱟᱠᱚ ᱠᱚ ᱥᱟᱵᱫᱷᱟᱱᱚᱜ ᱢᱟ, ᱡᱟᱦᱟᱸ ᱵᱷᱩᱞ ᱠᱟᱫᱟ ᱠᱚ ᱚᱱᱟ ᱠᱚ ᱥᱩᱫᱷᱨᱟᱹᱣ ᱢᱟ, ᱥᱩᱫᱷᱨᱟᱹᱣ ᱠᱟᱛᱮ ᱤᱠᱟᱹ ᱫᱤᱥᱚᱢ ᱦᱚᱲ ᱴᱷᱮᱱ ᱠᱚ ᱠᱚᱭ ᱢᱟ, ᱟᱨ ᱵᱟᱠᱷᱟᱱ ᱚᱱᱟ ᱵᱷᱩᱞ ᱫᱚ ᱟᱞᱮ ᱞᱮ ᱥᱩᱫᱷᱨᱟᱹᱣ ᱠᱟᱠᱚ ᱠᱟᱱᱟ᱾ ᱚᱠᱟ ᱞᱮᱠᱟ ᱫᱷᱟᱨᱟᱛᱮ ᱟᱯᱮ ᱩᱱᱠᱩᱣᱟᱜ ᱤᱠᱟᱹ ᱚᱱᱟ ᱫᱚ ᱠᱟᱹᱱᱩᱱ ᱢᱮᱱᱟᱜᱼᱟ, ᱠᱟᱹᱱᱩᱱ ᱟᱫᱷᱟᱨ ᱛᱮ, ᱥᱚᱝᱵᱤᱫᱷᱟᱱ ᱨᱮᱱᱟᱜ ᱠᱟᱹᱱᱩᱱ ᱟᱫᱷᱟᱨ ᱛᱮ, ᱠᱟᱹᱱᱩᱱ ᱟᱨ ᱥᱚᱝᱵᱤᱫᱷᱟᱱ ᱟᱫᱷᱟᱨ ᱛᱮ ᱱᱤᱭᱟᱹ ᱫᱤᱥᱚᱢ ᱫᱚ ᱪᱟᱞᱟᱜ ᱠᱟᱱᱟ᱾ ᱥᱚᱝᱵᱤᱫᱷᱟᱱ ᱠᱟᱹᱱᱩᱱ ᱟᱫᱷᱟᱨ ᱛᱮ ᱚᱱᱟᱧ ᱞᱟᱹᱭ ᱠᱮᱜᱼᱟ, ᱵᱷᱟᱨᱚᱛ ᱫᱤᱥᱚᱢ ᱨᱮᱱᱟᱜ ᱥᱟᱛ ᱟᱴ ᱨᱟᱡᱽ ᱨᱮᱜᱮ ᱱᱩᱠᱩ ᱠᱷᱤᱞᱟᱯ ᱨᱮ FIR ᱦᱩᱭᱩᱜᱼᱟ, FIR ᱫᱟᱨᱡᱽ ᱦᱩᱭᱩᱜᱼᱟ᱾ ᱟᱨ ᱡᱟᱦᱟᱸ ᱰᱚᱠᱴᱚᱨᱮᱴ ᱠᱟᱛᱮ ᱯᱨᱚᱯᱷᱮᱥᱚᱨ ᱠᱚ ᱞᱟᱹᱭᱮᱫ ᱠᱟᱱᱟ, ᱱᱚᱣᱟ ᱠᱷᱚᱱ ᱦᱚᱸ ᱱᱩᱠᱩ ᱤᱥᱛᱤᱯᱷᱟ ᱮᱢ ᱡᱟᱹᱨᱩᱲ, ᱠᱟᱨᱚᱱ ᱚᱱᱟ ᱞᱟᱭᱤᱠ ᱟᱨ ᱚᱱᱟ ᱡᱳᱜᱽᱜᱚᱣᱟᱱ ᱦᱚᱲ ᱜᱮ ᱵᱟᱝ ᱠᱟᱱᱟ ᱠᱚ᱾ ᱢᱤᱫᱴᱮᱱ ᱯᱨᱚᱯᱷᱮᱥᱚᱨ ᱟᱨ ᱰᱚᱠᱴᱚᱨ ᱫᱚ ᱢᱤᱫᱴᱮᱱ ᱵᱷᱟᱥᱟ ᱟᱨ ᱞᱤᱯᱤ ᱪᱮᱛᱟᱱ ᱨᱮ ᱵᱟᱭ ᱵᱤᱨᱳᱫᱷ ᱫᱟᱲᱮᱭᱟᱜᱼᱟ᱾ ᱥᱟᱫᱷᱟᱨᱚᱱ ᱦᱚᱲ ᱫᱚᱭ ᱵᱤᱨᱳᱫᱷ ᱫᱟᱲᱮᱭᱟᱜᱼᱟ ᱥᱮ ᱢᱮᱱ ᱫᱟᱲᱮᱭᱟᱜᱼᱟ, ᱵᱟᱝ ᱠᱩᱥᱤ ᱦᱩᱭ ᱫᱟᱲᱮᱭᱟᱜᱼᱟ, ᱢᱮᱱᱠᱷᱟᱱ ᱱᱩᱭ ᱢᱤᱫᱴᱮᱡ ᱥᱚᱨᱠᱟᱨᱤ ᱯᱚᱫᱟᱫᱷᱤᱠᱟᱨᱤ ᱦᱚᱲ ᱚᱠᱟ ᱞᱮᱠᱟ ᱱᱩᱭ ᱵᱤᱨᱳᱫᱷ ᱨᱮᱱᱟᱜ ᱢᱟᱱᱮ ᱤᱭᱟᱹᱭ ᱧᱟᱢ ᱠᱮᱫᱟ, ᱚᱯᱥᱚᱱᱮ ᱧᱟᱢ ᱠᱮᱫᱟ, ᱚᱠᱟ ᱞᱮᱠᱟᱱ ᱥᱟᱦᱚᱥ ᱮ ᱧᱟᱢ ᱠᱮᱫᱟ? ᱚᱱᱟ ᱞᱟᱹᱜᱤᱫ ᱛᱮ ᱱᱚᱰᱮ ᱢᱮᱱᱚᱜ ᱠᱟᱱᱟ ᱡᱮ ᱵᱟᱨ ᱵᱟᱨ ᱢᱮᱱᱚᱜ ᱠᱟᱱᱟ ᱱᱚᱰᱮ ᱥᱟᱱᱛᱟᱞᱤ ᱵᱷᱟᱥᱟ ᱯᱨᱚᱛᱷᱚᱢ ᱨᱟᱡᱽ ᱵᱷᱟᱥᱟ ᱡᱷᱟᱲᱠᱷᱚᱸᱰ ᱨᱮ ᱞᱟᱹᱜᱩᱜ ᱢᱟ ᱟᱨ ᱚᱱᱟ ᱥᱟᱞᱟᱜ ᱛᱮ ᱚᱞᱪᱤᱠᱤ ᱞᱤᱯᱤ ᱛᱮ ᱚᱞᱚᱜ ᱯᱟᱲᱦᱟᱜ ᱦᱩᱭᱩᱜ ᱢᱟ, ᱱᱚᱣᱟ ᱨᱮᱱᱟᱜ ᱰᱤᱢᱟᱱᱰ ᱟᱨ ᱫᱟᱵᱟᱣ ᱪᱟᱞᱟᱜ ᱠᱟᱱᱟ᱾ ᱚᱱᱟ ᱞᱟᱹᱜᱤᱫ ᱛᱮ ᱱᱩᱠᱩ ᱯᱚᱞᱤᱴᱤᱠᱟᱞ ᱨᱮᱱ ᱫᱟᱞᱟᱞ ᱟᱨ ᱫᱷᱚᱨᱚᱢ ᱜᱩᱨᱩ ᱨᱮᱱ ᱫᱟᱞᱟᱞ ᱦᱚᱛᱮ ᱛᱮᱜᱮ ᱱᱩᱠᱩ ᱟᱠᱚ ᱠᱚ ᱥᱟᱢᱟᱝ ᱟᱠᱟᱱᱟ᱾ ᱱᱩᱠᱩ ᱥᱟᱢᱟᱝ ᱟᱠᱟᱱᱟ ᱠᱚ ᱚᱱᱟ ᱨᱮᱱᱟᱜ ᱠᱟᱹᱱᱩᱱ ᱨᱮᱱᱟᱜ ᱡᱟᱦᱟᱸ ᱥᱮᱸᱜᱮᱞ, ᱚᱱᱟ ᱠᱚ ᱥᱟᱢᱵᱲᱟᱣ ᱢᱟ ᱦᱟᱸᱜ ᱱᱤᱛᱚᱜ ᱥᱟᱛ ᱟᱴ ᱨᱟᱡᱽ ᱨᱮ᱾ ᱱᱩᱠᱩ ᱵᱤᱨᱳᱫᱷ ᱨᱮ FIR ᱦᱩᱭᱩᱜ ᱠᱟᱱᱟ ᱟᱨ ᱱᱩᱠᱩ ᱤᱥᱛᱤᱯᱷᱟ ᱠᱚ ᱮᱢ ᱢᱟ ᱟᱨ ᱫᱤᱥᱚᱢ ᱦᱚᱲ ᱴᱷᱮᱱ ᱢᱟᱹᱯᱤ ᱠᱚ ᱠᱚᱠᱚᱭ ᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ ᱜᱮ᱾ ᱴᱷᱤᱠ ᱜᱮᱭᱟ ᱢᱟ᱾